ᱥᱟᱱᱟᱢ ᱠᱚ ᱡᱚᱦᱟᱨ᱾ ᱡᱚᱦᱟᱨ, ᱡᱚᱦᱟᱨ, ᱡᱚᱦᱟᱨ᱾ ᱡᱚᱦᱟᱨ ᱜᱮ᱾ ᱦᱮᱸ, ᱡᱚᱦᱟᱨ ᱜᱮ᱾ ᱡᱚᱦᱟᱨ ᱜᱮ᱾ ᱡᱚᱦᱟᱨ, ᱡᱚᱦᱟᱨ, ᱡᱚᱦᱟᱨ ᱜᱮ, ᱡᱚᱦᱟᱨ ᱜᱮ᱾ ᱯᱟᱴᱱᱟᱨ ᱠᱚᱛᱮ ᱛᱮᱦᱮᱧᱟᱜ ᱯᱷᱟᱥᱴ ᱣᱮᱵᱤᱱᱟᱨ ᱛᱮᱦᱮᱧ ᱟᱯᱮ ᱠᱚ ᱥᱟᱢᱟᱝ ᱨᱮ ᱱᱚᱣᱟ ᱣᱮᱵᱥᱟᱭᱤᱴ ᱛᱟᱞᱟᱛᱮ ᱞᱮ ᱥᱮᱴᱮᱨ ᱟᱠᱟᱱᱟ᱾ ᱟᱨ ᱱᱚᱣᱟ ᱛᱟᱭᱚᱢ ᱟᱨᱦᱚᱸ ᱦᱩᱭᱩᱜ ᱜᱮᱭᱟ ᱱᱟᱜ ᱯᱟᱞᱮ᱾ ᱟᱫᱚ ᱛᱮᱦᱮᱧᱟᱜ ᱱᱚᱣᱟ ᱣᱮᱵᱤᱱᱟᱨ ᱨᱮ ᱤᱧ ᱥᱟᱞᱟᱜ ᱥᱮᱞᱮᱫ ᱢᱮᱱᱟᱜ ᱠᱚᱣᱟ ᱥᱟᱱᱛᱟᱞ ᱮᱢᱯᱞᱚᱭᱤ ᱢᱚᱭᱩᱨᱵᱷᱚᱸᱡᱽ ᱨᱮᱱ ᱯᱨᱮᱥᱤᱰᱮᱱᱴ ᱨᱟᱢᱫᱷᱚᱱ ᱢᱟᱱᱰᱤ ᱛᱟᱹᱠᱤᱱ᱾ ᱟᱫᱚ ᱨᱟᱢᱫᱷᱚᱱ ᱢᱟᱱᱰᱤ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ᱾ ᱨᱟᱢᱫᱷᱚᱱ ᱢᱟᱱᱰᱤ ᱜᱚᱢᱠᱮ ᱛᱟᱹᱠᱤᱱ, ᱟᱹᱵᱤᱱ ᱟᱹᱞᱤᱧᱟᱜ ᱡᱚᱦᱟᱨ ᱜᱮ᱾ ᱡᱚᱦᱟᱨ, ᱡᱚᱦᱟᱨ᱾ ᱟᱹᱵᱤᱱᱟᱜ ᱟᱸᱡᱚᱢᱮᱫᱼᱟ ᱛᱚᱵᱤᱱ ᱟᱹᱞᱤᱧᱟᱜ ᱨᱚᱲ? ᱦᱳᱭ, ᱨᱟᱢᱫᱷᱚᱱ ᱜᱚᱢᱠᱮ ᱛᱟᱹᱠᱤᱱ, ᱟᱹᱵᱤᱱᱟᱜ ᱵᱷᱤᱰᱤᱭᱳ ᱦᱚᱸ ᱟᱸᱡᱚᱢᱚᱜ ᱠᱟᱱᱟ, ᱵᱷᱤᱰᱤᱭᱳ ᱥᱚᱡᱷᱮ ᱵᱟᱭ ᱦᱤᱡᱩᱜ ᱠᱟᱱᱟ᱾ ᱱᱟᱥᱮᱱᱟᱜ ᱵᱷᱤᱰᱤᱭᱳ ᱥᱚᱡᱷᱮ ᱵᱤᱱ᱾ ᱦᱚᱸ, ᱦᱚᱸ, ᱵᱷᱤᱰᱤᱭᱳ ᱱᱚᱣᱟ ᱟᱹᱞᱤᱧ ᱵᱟᱭ ᱨᱮᱥᱯᱚᱱᱰᱮᱜᱼᱟ ᱱᱚᱣᱟ᱾ ᱱᱚᱣᱟ ᱵᱟᱭ ᱨᱮᱥᱯᱚᱱᱰᱮᱜᱼᱟ ᱯᱩᱨᱟᱹ ᱱᱚᱣᱟ᱾ ᱱᱚᱣᱟ ᱮᱯᱞᱤᱠᱮᱥᱚᱱ ᱛᱚᱵᱮ ᱥᱤᱫᱷᱟᱹ ᱜᱮ ᱫᱚᱦᱚᱭ ᱵᱤᱱ᱾ Is not responding ᱮ ᱞᱟᱹᱭᱮᱜᱼᱟ᱾ ᱚᱱᱟ ᱛᱟᱭᱚᱢ ᱟᱫᱚ ᱫᱚᱦᱚ ᱢᱟᱞᱤᱧ ᱫᱚᱦᱚ, ᱥᱤᱫᱷᱟᱹ ᱜᱮᱞᱤᱧ ᱫᱚᱦᱚᱭᱟ᱾ ᱥᱟᱱᱛᱟᱲ ᱵᱷᱚᱠᱛᱚ ᱪᱚᱨᱚᱬ ᱥᱚᱨᱮᱱ ᱜᱚᱢᱠᱮ ᱛᱟᱹᱠᱤᱱ, ᱟᱹᱵᱤᱱ ᱦᱚᱸ ᱡᱚᱦᱟᱨ ᱜᱮ᱾ ᱡᱚᱦᱟᱨ, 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 ᱡᱚᱦᱟᱨ᱾ ᱡᱚᱦᱟᱨ ᱜᱮ᱾ ᱡᱚᱦᱟᱨ᱾ ᱟᱹᱵᱤᱱ ᱦᱚᱸ ᱫᱩ ᱫᱮᱞᱟ ᱜᱮ᱾ ᱥᱮᱠᱨᱮᱴᱟᱨᱤ ᱦᱮᱢᱵᱨᱚᱢ ᱛᱟᱹᱠᱤᱱ, ᱟᱹᱵᱤᱱ ᱦᱚᱸ ᱫᱩ ᱫᱮᱞᱟ ᱜᱮ ᱡᱚᱦᱟᱨ᱾ ᱵᱟᱰᱷᱟ ᱦᱮᱢᱵᱨᱚᱢ ᱜᱚᱢᱠᱮ ᱛᱟᱹᱠᱤᱱ᱾ ᱢᱟ, ᱡᱚᱦᱟᱨ ᱜᱮ᱾ ᱟᱹᱰᱤ ᱟᱹᱰᱤ ᱡᱚᱦᱟᱨ, ᱡᱚᱦᱟᱨ᱾ ᱱᱚᱣᱟ ᱥᱟᱱᱛᱟᱲ ᱮᱢᱯᱞᱚᱭᱤ ᱮᱥᱳᱥᱤᱭᱮᱥᱚᱱ ᱨᱮᱱ ᱡᱚᱭᱮᱱᱴ ᱥᱮᱠᱨᱮᱴᱟᱨᱤ, ᱱᱚᱣᱟ ᱣᱮᱵᱤᱱᱟᱨ ᱥᱟᱱᱟᱢ ᱤᱧᱟᱹᱜ ᱡᱚᱦᱟᱨ᱾ ᱚᱱᱟ ᱛᱟᱭᱚᱢ ᱥᱤ ᱨᱮᱱ ᱥᱟᱱᱛᱟᱲ ᱮᱢᱯᱞᱚᱭᱤᱡ ᱮᱥᱳᱥᱤᱭᱮᱥᱚᱱ ᱨᱮᱱ ᱴᱨᱮᱡᱟᱨᱟᱨ ᱞᱟᱯᱷᱟᱝ ᱡᱚᱦᱟᱨ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱚᱱᱟ ᱥᱟᱶᱛᱮ ᱱᱚᱣᱟ ᱥᱟᱱᱛᱟᱞ ᱮᱢᱯᱞᱚᱭᱤᱡ ᱮᱥᱳᱥᱤᱭᱮᱥᱚᱱ ᱨᱮᱱ ᱟᱥᱤᱥᱴᱮᱱᱴ ᱴᱨᱮᱡᱟᱨᱟᱨ ᱨᱟᱢᱪᱚᱸᱫᱽᱨᱚ ᱢᱟᱱᱰᱤ ᱜᱚᱢᱠᱮ ᱛᱟᱹᱠᱤᱱ ᱯᱟᱞᱮ ᱟᱵᱚ ᱥᱟᱞᱟᱜ ᱡᱩᱲᱟᱹᱣ ᱵᱟᱹᱠᱤᱱ ᱫᱟᱲᱮ ᱠᱟᱫᱟ᱾ ᱟᱫᱚ ᱩᱱᱠᱤᱱ ᱦᱚᱸ ᱮᱢᱯᱞᱚᱭᱤᱡ ᱮᱥᱳᱥᱤᱭᱮᱥᱚᱱ ᱨᱮᱱ ᱟᱹᱰᱤ ᱢᱟᱨᱟᱝ ᱠᱟᱹᱢᱤᱭᱟᱹ, ᱠᱩᱨᱩᱢᱩᱴᱩ ᱦᱚᱲ ᱜᱮ᱾ ᱟᱫᱚ ᱱᱚᱜᱼᱚᱭ ᱱᱟᱦᱟᱜ ᱟᱵᱚ ᱥᱟᱶᱛᱮ ᱵᱚᱱ ᱧᱮᱞᱮᱫ ᱠᱚᱣᱟ ᱱᱚᱣᱟ ᱞᱟᱭᱤᱵᱷ ᱣᱮᱵᱤᱱᱟᱨ ᱨᱮ ᱵᱷᱟᱭᱤᱥ ᱥᱮᱠᱨᱮᱴᱟᱨᱤ᱾ ᱛᱮᱦᱮᱧᱟᱜ ᱡᱟᱦᱟᱸ ᱣᱮᱵᱤᱱᱟᱨ, ᱡᱟᱦᱟᱸ ᱞᱮᱠᱟ ᱵᱮᱱᱟᱨ ᱨᱮ ᱢᱟᱲᱟᱝ ᱨᱮᱵᱚᱱ ᱧᱮᱞ ᱟᱠᱟᱫᱼᱟ, ᱚᱱᱟ ᱨᱮᱱ ᱢᱤᱢᱤᱫᱴᱟᱝ ᱥᱮᱥᱚᱱ ᱪᱟᱹᱞᱩᱜᱼᱟ᱾ ᱱᱤᱛᱚᱜ ᱤᱱᱴᱨᱳᱰᱟᱠᱥᱚᱱ ᱯᱟᱨᱴ ᱠᱟᱱᱟ᱾ ᱟᱞᱮ ᱢᱮᱱᱟᱜ ᱠᱚᱣᱟ ᱟᱨ ᱢᱤᱫ ᱵᱟᱨ ᱜᱟᱞᱚᱪ ᱟᱠᱷᱲᱟ, ᱚᱱᱟ ᱛᱟᱭᱚᱢ ᱯᱷᱟᱥᱴ ᱥᱮᱥᱚᱱ ᱪᱟᱹᱞᱩᱜᱼᱟ ᱱᱟᱦᱟᱜ ᱴᱚᱯᱤᱠ ᱪᱮᱛᱟᱱ ᱨᱮ, ᱚᱸᱰᱮ ᱠᱚ ᱛᱟᱦᱮᱱᱟ᱾ ᱚᱱᱟ ᱛᱟᱭᱚᱢ ᱫᱚ ᱚᱱᱟ ᱱᱟᱥᱮᱱᱟᱜ ᱯᱟᱞᱮ ᱚᱠᱟ ᱨᱮᱪᱚ ᱴᱮᱠᱱᱤᱠᱮᱞ ᱯᱨᱚᱵᱞᱮᱢ ᱯᱟᱞᱮ ᱦᱩᱭᱩᱜ ᱠᱟᱱᱟ᱾ ᱨᱟᱢᱫᱷᱚᱱ ᱢᱟᱱᱰᱤ ᱜᱚᱢᱠᱮ ᱛᱟᱹᱠᱤᱱ, ᱟᱹᱵᱤᱱ ᱟᱹᱞᱤᱧᱟᱜ ᱟᱲᱟᱝ ᱵᱤᱱ ᱟᱸᱡᱚᱢᱮᱫᱼᱟ? ᱦᱮᱸ, ᱟᱸᱡᱚᱢᱮᱫᱼᱟ ᱞᱤᱧ᱾ ᱟᱫᱚ ᱟᱸᱡᱚᱢᱮᱫᱼᱟ ᱞᱤᱧ᱾ ᱦᱳᱭ, ᱱᱚᱰᱮ ᱠᱩᱠᱞᱤ ᱞᱤᱧ ᱫᱚᱦᱚᱭᱮᱫᱼᱟ᱾ ᱟᱹᱵᱤᱱ ᱡᱟᱦᱟᱸ ᱱᱚᱣᱟ ᱮᱢᱯᱞᱚᱭᱤᱡ ᱮᱥᱳᱥᱤᱭᱮᱥᱚᱱ 2018 ᱢᱟᱥᱤᱦᱟ ᱠᱷᱚᱱ ᱡᱚ ᱵᱮᱨᱮᱫ ᱠᱮᱜᱼᱟ ᱵᱚ, ᱟᱨ ᱱᱤᱛᱚᱝ ᱵᱷᱳᱨ ᱛᱮ ᱡᱟᱦᱟᱸ ᱱᱚᱣᱟ ᱮᱢᱯᱞᱚᱭᱤᱡ ᱠᱚ, ᱢᱚᱭᱩᱨᱵᱷᱚᱸᱡᱽ ᱮᱢᱯᱞᱚᱭᱤᱡ ᱠᱚ ᱡᱟᱦᱟᱸ ᱢᱤᱫ ᱴᱷᱮᱱ ᱠᱮᱫ ᱠᱚᱣᱟ ᱵᱚ, ᱢᱤᱫ ᱴᱷᱮᱱ ᱠᱟᱛᱮ ᱡᱟᱦᱟᱸ ᱠᱩᱠᱢᱩ ᱤᱫᱤ ᱠᱟᱛᱮ ᱵᱚ ᱢᱤᱫᱴᱟᱝ ᱥᱮᱢᱞᱮᱫ ᱵᱚ ᱵᱮᱱᱟᱣ ᱟᱠᱟᱫᱼᱟ, ᱱᱚᱣᱟ ᱨᱮᱭᱟᱜ ᱩᱭᱦᱟᱹᱨ ᱫᱚ ᱚᱠᱟ ᱵᱷᱳᱨ ᱛᱟᱦᱮᱱ ᱠᱟᱱᱟ? ᱟᱨ ᱮᱢᱯᱞᱚᱭᱤᱡ ᱠᱚᱣᱟᱜ ᱪᱮᱫ ᱫᱚᱨᱠᱟᱨ ᱯᱟᱲᱟᱣ ᱟᱠᱟᱱ ᱛᱮ ᱱᱚᱣᱟ ᱮᱥᱳᱥᱤᱭᱮᱥᱚᱱ, ᱱᱚᱣᱟ ᱥᱮᱢᱞᱮᱫ ᱫᱚ ᱫᱚᱨᱠᱟᱨ ᱮᱱᱟ ᱢᱮᱱᱛᱮ ᱵᱤᱱ ᱵᱷᱟᱹᱵᱤᱭᱮᱫᱼᱟ? ᱠᱷᱟᱹᱞᱤ ᱵᱟᱨ ᱢᱚᱪᱟ ᱜᱟᱱ ᱠᱷᱟᱴᱚ ᱢᱟᱪᱟᱛᱮ ᱟᱵᱚᱨᱮᱱ ᱧᱮᱧᱮᱞᱤᱭᱟᱹ ᱵᱚᱭᱦᱟ ᱠᱚᱵᱤᱱ ᱞᱟᱹᱭ ᱥᱚᱫᱚᱨ ᱟᱠᱚᱣᱟ᱾ ᱡᱚᱛᱚ ᱠᱚᱜᱮ ᱡᱚᱦᱟᱨ᱾ ᱟᱹᱞᱤᱧ ᱜᱮ ᱨᱟᱢᱫᱷᱚᱱ ᱢᱟᱨᱰᱤ᱾ ᱟᱸᱡᱚᱢᱚᱜ ᱠᱟᱱᱟ ᱛᱚ ᱠᱞᱤᱭᱟᱨ? ᱟᱸᱡᱚᱢᱚᱜ ᱠᱟᱱᱟ, ᱟᱸᱡᱚᱢᱚᱜ ᱠᱟᱱᱟ᱾ ᱦᱮᱸ, ᱟᱸᱡᱚᱢᱚᱜ ᱠᱟᱱᱟ᱾ ᱟᱸᱡᱚᱢᱮᱫ ᱛᱟᱵᱮᱱᱟ ᱛᱚᱵᱮ? ᱟᱸᱡᱚᱢᱚᱜ ᱠᱟᱱᱟ, ᱟᱸᱡᱚᱢᱚᱜ ᱠᱟᱱᱟ, ᱨᱟᱢᱫᱷᱚᱱ᱾ ᱟᱪᱪᱷᱟ, ᱴᱷᱤᱠ ᱜᱮᱭᱟ᱾ ᱢᱟ ᱛᱚᱵᱮ ᱫᱩᱥᱨᱟᱹ ᱡᱚᱛᱚ ᱠᱚᱜᱮ ᱡᱚᱦᱟᱨ᱾ ᱛᱮᱦᱮᱧᱟᱜ ᱱᱚᱣᱟ ᱡᱟᱦᱟᱸ ᱣᱮᱵᱤᱱᱟᱨ ᱯᱷᱟᱥᱴ, ᱯᱩᱭᱞᱩ ᱦᱩᱭᱱᱟ, ᱱᱚᱣᱟ ᱨᱮ ᱟᱵᱚ ᱥᱮᱞᱮᱫ ᱟᱠᱟᱱ ᱡᱚᱛᱚ ᱟᱵᱚ ᱢᱮᱢᱵᱟᱨᱥ ᱠᱚ, ᱥᱮᱠᱨᱮᱴᱟᱨᱤ, ᱡᱚᱭᱮᱱᱴ ᱥᱮᱠᱨᱮᱴᱟᱨᱤ, ᱠᱮᱥᱤᱭᱚᱨ, ᱴᱨᱮᱡᱚᱨᱚᱨ, ᱵᱷᱟᱭᱤᱥ ᱯᱨᱮᱥᱤᱰᱮᱱᱴ, ᱡᱚᱛᱚ ᱦᱚᱲ ᱜᱮ ᱤᱧᱟᱹᱜ ᱡᱚᱦᱟᱨ᱾ ᱛᱚ ᱱᱚᱣᱟ ᱢᱟᱲᱟᱝ ᱨᱮ ᱡᱟᱹᱥᱛᱤ ᱠᱟᱭᱛᱮ ᱱᱚᱣᱟᱧ ᱢᱮᱱᱟ ᱡᱮ ᱟᱵᱚ ᱱᱚᱣᱟ ᱡᱟᱦᱟᱸ ᱣᱮᱵᱤᱱᱟᱨ, ᱡᱟᱦᱟᱸ ᱢᱟᱫᱽᱫᱷᱚᱢ ᱛᱮ ᱛᱮᱦᱮᱧ ᱵᱚ ᱨᱚᱯᱚᱲ ᱫᱟᱲᱮᱭᱟᱜ ᱠᱟᱱᱟ, ᱱᱚᱣᱟ ᱞᱟᱹᱜᱤᱫ ᱥᱤᱧ ᱧᱤᱫᱟᱹ ᱡᱟᱦᱟᱸ ᱠᱤᱱ ᱠᱷᱟᱴᱟᱣ ᱞᱮᱱᱟ ᱟᱵᱚ ᱥᱩᱱᱤᱞ ᱵᱟᱹᱵᱩ ᱛᱟᱹᱠᱤᱱ, ᱩᱱᱠᱤᱱ ᱟᱹᱰᱤ ᱟᱹᱰᱤᱧ ᱥᱟᱨᱦᱟᱣ ᱠᱤᱱᱟ᱾ ᱛᱟᱯᱚᱨᱮ ᱟᱵᱚ ᱩᱱᱠᱤᱱ ᱡᱟᱦᱟᱸ ᱠᱤᱱ ᱥᱚᱦᱚᱫ ᱞᱮᱫ ᱠᱚᱣᱟ ᱨᱟᱡᱮᱱᱫᱨᱚ ᱵᱟᱹᱵᱩ ᱮᱢᱟᱱ, ᱟᱵᱟᱨ ᱟᱨ ᱟᱹᱰᱤ ᱟᱹᱰᱤ ᱥᱟᱨᱦᱟᱣ᱾ ᱛᱚ ᱟᱵᱚᱣᱟᱜ ᱡᱟᱦᱟᱸ ᱱᱚᱣᱟ ᱮᱢᱯᱞᱚᱭᱤᱡ ᱮᱥᱳᱥᱤᱭᱮᱥᱚᱱ, ᱚᱱᱟ ᱮᱢᱯᱞᱚᱭᱤ ᱮᱥᱳᱥᱤᱭᱮᱥᱚᱱ ᱢᱟᱱᱮ ᱵᱮᱱᱟᱣ ᱨᱮᱱᱟᱜ ᱫᱩᱯᱲᱩᱵ ᱦᱩᱭᱱᱟ ᱡᱮ ᱟᱵᱚ ᱮᱢᱯᱞᱚᱭᱤ ᱡᱟᱦᱟᱸ ᱢᱮᱱᱟᱜ ᱵᱚᱱᱟ ᱢᱚᱭᱩᱨᱵᱷᱚᱸᱡᱽ ᱰᱤᱥᱴᱨᱤᱠᱴ ᱨᱮ, ᱯᱩᱭᱞᱩ ᱨᱮᱫᱚ ᱟᱵᱚ ᱢᱚᱭᱩᱨᱵᱷᱚᱸᱡᱽ ᱡᱤᱞᱟ ᱨᱮᱱ ᱮᱢᱯᱞᱚᱭᱤ ᱜᱮᱵᱚ ᱢᱤᱫᱚᱜᱼᱟ, ᱫᱩᱲᱩᱵ ᱟᱵᱚ᱾ ᱛᱚ ᱚᱸᱰᱮᱱᱟᱜ ᱥᱚᱢᱚᱥᱥᱟ ᱫᱚ ᱱᱟᱦᱟᱜ ᱛᱟᱭᱚᱢ ᱛᱤᱧ ᱞᱟᱹᱭᱮᱜᱼᱟ᱾ ᱛᱚ ᱫᱩᱲᱩᱵ ᱯᱚᱨᱮ, ᱛᱟᱯᱚᱨᱮ ᱱᱚᱝᱠᱟ ᱜᱮ ᱵᱟᱪᱷᱚᱱ ᱦᱩᱭᱱᱟ᱾ ᱵᱟᱪᱷᱚᱱ ᱦᱩᱭ ᱨᱮ ᱟᱵᱚ ᱜᱚᱢᱠᱮ ᱯᱨᱮᱥᱤᱰᱮᱱᱴ ᱞᱮᱠᱟ ᱫᱚ ᱢᱟᱲᱟᱝ ᱱᱩᱭ ᱰᱚᱠᱴᱚᱨ ᱵᱩᱰᱷᱟᱹᱱ ᱵᱟᱹᱵᱩ ᱛᱟᱹᱠᱤᱱ ᱠᱤᱱ ᱛᱟᱦᱮᱸ ᱠᱟᱱᱟ᱾ ᱛᱚ ᱩᱱᱠᱤᱱ ᱡᱮᱛᱮ ᱵᱮᱲᱮ ᱱᱚᱣᱟ ᱨᱮᱡᱤᱜᱱᱮᱥᱚᱱ ᱠᱤᱱ ᱮᱢ ᱠᱮᱜᱼᱟ, ᱛᱟᱯᱚᱨᱮ ᱱᱚᱣᱟ ᱯᱚᱞᱤᱴᱤᱠᱮᱞ ᱞᱟᱭᱤᱱ ᱛᱮᱠᱤᱱ ᱪᱟᱞᱟᱣ ᱮᱱᱟ, ᱤᱱᱟᱹ ᱛᱟᱭᱚᱢ ᱟᱹᱞᱤᱧ ᱞᱤᱧ ᱯᱨᱮᱥᱤᱰᱮᱱᱴ ᱮᱱᱟ᱾ ᱛᱚ ᱟᱹᱞᱤᱧ ᱛᱤᱱ ᱞᱤᱧ ᱯᱨᱮᱥᱤᱰᱮᱱᱴ ᱮᱱᱟ, ᱩᱱ ᱡᱚᱠᱷᱚᱱᱟᱜ ᱥᱤᱪᱩᱭᱮᱥᱚᱱ ᱫᱚ ᱟᱹᱰᱤ ᱫᱩᱥᱨᱟᱹ ᱜᱮ ᱛᱟᱦᱮᱸ ᱠᱟᱱ ᱛᱟᱦᱮᱸᱫ᱾ ᱵᱤᱥᱮᱥ ᱠᱚᱨᱮ ᱢᱟᱱᱮ ᱵᱤᱵᱷᱤᱱᱱᱚ ᱯᱨᱚᱠᱟᱨ ᱥᱚᱢᱚᱥᱥᱟ ᱵᱷᱤᱛᱨᱤ ᱨᱮᱜᱮ ᱞᱤᱧ ᱛᱟᱦᱮᱸᱭᱮᱱᱟ᱾ ᱛᱚ ᱚᱸᱰᱮ ᱡᱟᱦᱟᱸ ᱫᱩᱯᱲᱩᱵ ᱨᱮ ᱯᱩᱭᱞᱩ ᱡᱟᱦᱟᱸ ᱫᱩᱯᱲᱩᱵ ᱦᱩᱭ ᱞᱮᱱᱟ, ᱡᱚᱠᱷᱚᱱ ᱫᱚ ᱱᱚᱣᱟ ᱠᱷᱟᱹᱛᱤᱨ ᱮᱢᱯᱞᱚᱭᱤ ᱮᱥᱳᱥᱤᱭᱮᱥᱚᱱ ᱵᱮᱱᱟᱣ ᱨᱮᱱᱟᱜ ᱩᱭᱦᱟᱹᱨ ᱮᱱᱟ ᱟᱨ ᱠᱟᱱᱟ, ᱡᱟᱦᱟᱸ ᱵᱚ ᱯᱷᱮᱥ ᱮᱜᱼᱟ ᱚᱯᱷᱤᱥᱤᱭᱟᱞ ᱢᱚᱦᱚᱞ ᱨᱮ, ᱟᱵᱚ ᱟᱹᱰᱤᱜᱟᱱ ᱵᱚ ᱴᱚᱨᱪᱚᱨᱚᱜ ᱠᱟᱱᱟ, ᱟᱹᱰᱤᱜᱟᱱ ᱵᱚ ᱦᱟᱨᱠᱮᱛᱚᱜ ᱠᱟᱱᱟ, ᱵᱤᱵᱷᱤᱱᱱᱚ ᱥᱚᱢᱚᱭ ᱨᱮ ᱡᱮᱛᱮ ᱵᱚᱱ ᱯᱷᱮᱥ ᱮᱜᱼᱟ, ᱢᱮᱱᱠᱷᱟᱱ ᱡᱮᱦᱮᱛᱩ ᱟᱨ ᱚᱱᱟ ᱦᱚᱸ ᱵᱟᱵᱚ ᱥᱚᱞᱵᱷ ᱫᱟᱲᱮᱭᱟᱜ ᱠᱟᱱᱟ᱾ ᱱᱚᱜᱼᱚ ᱱᱚᱣᱟ ᱩᱭᱦᱟᱹᱨ ᱠᱟᱛᱮ ᱜᱮ ᱮᱥᱳᱥᱤᱭᱮᱥᱚᱱ ᱵᱮᱱᱟᱣ ᱨᱮᱱᱟᱜ ᱩᱭᱦᱟᱹᱨ ᱮᱱᱟ᱾ ᱟᱨ ᱟᱵᱚ ᱡᱚᱛᱚ ᱜᱮ ᱥᱤᱧ ᱧᱤᱫᱟᱹ ᱵᱚ ᱠᱷᱟᱴᱟᱜ ᱠᱟᱱᱟ᱾ ᱚᱠᱚᱭ ᱵᱚ ᱪᱟᱹᱠᱨᱤ ᱟᱠᱟᱫᱼᱟ, ᱡᱚᱛᱚ ᱦᱚᱲ ᱵᱚᱱ ᱵᱟᱲᱟᱭᱟ ᱡᱮᱨᱚᱠᱚᱢ ᱥᱤᱪᱩᱭᱮᱥᱚᱱ ᱤᱫᱤ ᱠᱟᱛᱮ ᱟᱵᱚ ᱵᱚ ᱪᱟᱹᱠᱨᱤᱭᱮᱫᱼᱟ᱾ ᱟᱨ ᱱᱩᱠᱩ ᱵᱤᱥᱮᱥ ᱠᱚᱨᱮ ᱮᱰᱩᱠᱮᱥᱚᱱ ᱰᱤᱯᱟᱨᱴᱢᱮᱱᱴ, ᱢᱮᱰᱤᱠᱮᱞ ᱰᱤᱯᱟᱨᱴᱢᱮᱱᱴ, ᱟᱨ ᱮᱰᱢᱤᱱᱤᱥᱴᱨᱮᱥᱚᱱ ᱞᱟᱭᱤᱱ ᱨᱮ ᱡᱟᱦᱟᱸ ᱥᱚᱵ ᱰᱤᱵᱷᱤᱡᱚᱱ, ᱡᱟᱦᱟᱸ ᱛᱤᱱᱟᱹᱜ ᱯᱨᱚᱵᱞᱮᱢ ᱠᱚ ᱯᱷᱮᱥ ᱮᱫᱼᱟ ᱵᱚᱱ, ᱚᱱᱟ ᱢᱟ ᱥᱚᱨᱠᱟᱨᱟᱜ ᱡᱟᱦᱟᱸ ᱚᱰᱚᱨ ᱢᱮᱱᱟᱜᱼᱟ, ᱚᱰᱚᱨ ᱦᱤᱥᱟᱹᱵ ᱵᱚ ᱠᱟᱹᱢᱤ ᱠᱟᱱᱟ᱾ ᱠᱤᱱᱛᱩ ᱟᱵᱚ ᱡᱮᱛᱮ ᱵᱮᱲᱮ ᱵᱤᱵᱷᱤᱱᱱᱚ ᱥᱚᱢᱚᱭ ᱨᱮ ᱟᱵᱚᱣᱟᱜ ᱥᱟᱨᱵᱷᱤᱥ ᱪᱮᱛᱟᱱ ᱨᱮ ᱡᱮᱛᱮ ᱵᱮᱲᱮ ᱚᱥᱩᱵᱤᱫᱷᱟ ᱦᱩᱭᱩᱜ ᱠᱟᱱᱟ, ᱴᱨᱟᱱᱥᱯᱷᱟᱨ, ᱯᱳᱥᱴᱤᱝ, LPC, ᱱᱚᱣᱟ ᱠᱚᱨᱮᱱᱟᱜ ᱥᱚᱢᱚᱥᱥᱟ ᱡᱮᱛᱮ ᱵᱮᱲᱮ ᱦᱤᱡᱩᱜ ᱠᱟᱱᱟ, ᱩᱱ ᱡᱚᱠᱷᱚᱱ ᱫᱚ ᱟᱵᱚ ᱴᱷᱮᱱ ᱫᱚ ᱱᱩᱠᱩ ᱯᱨᱚᱥᱟᱥᱚᱱ ᱟᱸᱡᱚᱢ ᱦᱚᱸ ᱵᱟᱠᱚ ᱟᱸᱡᱚᱢᱮᱫᱼᱟ᱾ ᱚᱱᱟ ᱠᱷᱟᱹᱛᱤᱨ ᱛᱮ ᱟᱵᱚ ᱩᱭᱦᱟᱹᱨ ᱮᱱᱟ ᱡᱮ ᱟᱵᱚ ᱵᱚ ᱢᱤᱫᱚᱜᱼᱟ, ᱢᱤᱫ ᱴᱷᱮᱱ ᱵᱚ ᱛᱟᱦᱮᱱᱟ, ᱚᱱᱟ ᱥᱟᱞᱟᱜ ᱛᱮ ᱟᱵᱚᱣᱟᱜ ᱥᱚᱢᱚᱥᱥᱟ ᱥᱟᱶ ᱥᱟᱶᱛᱮ ᱟᱵᱚ ᱱᱩᱠᱩ ᱯᱟᱵᱽᱞᱤᱠ ᱠᱚᱣᱟᱜ ᱪᱮᱫ ᱞᱮᱠᱟ ᱵᱚ ᱥᱟᱦᱟᱡᱽᱡᱚ ᱫᱟᱲᱮᱭᱟᱠᱚᱣᱟ, ᱡᱮᱱᱟᱨᱮᱞ ᱯᱟᱵᱽᱞᱤᱠ ᱠᱚ, ᱚᱱᱟ ᱦᱚᱸᱵᱚ ᱩᱭᱦᱟᱹᱨᱟ᱾ ᱛᱚ ᱢᱩᱲ ᱠᱟᱛᱷᱟ ᱦᱩᱭᱩᱜ ᱠᱟᱱᱟ, ᱟᱵᱚ ᱢᱟ ᱱᱚᱝᱠᱟ ᱡᱚᱛᱚ ᱰᱤᱯᱟᱨᱴᱢᱮᱱᱴ ᱨᱮᱜᱮ ᱢᱮᱱᱟᱜ ᱵᱚᱱᱟ, ᱡᱚᱛᱚ ᱰᱤᱯᱟᱨᱴᱢᱮᱱᱴ ᱨᱮᱱ ᱦᱚᱲ ᱠᱟᱱ ᱜᱮᱭᱟ ᱵᱚ᱾ ᱢᱮᱰᱤᱠᱮᱞ ᱞᱟᱭᱤᱱ ᱨᱮ ᱰᱚᱠᱴᱚᱨ ᱢᱮᱱᱟᱜ ᱠᱚᱣᱟ, ᱮᱜᱽᱨᱤᱠᱟᱞᱪᱟᱨ ᱰᱤᱯᱟᱨᱴᱢᱮᱱᱴ ᱨᱮ ᱮᱜᱽᱨᱤᱠᱟᱞᱪᱟᱨ ᱢᱮᱱᱟᱜ ᱠᱚᱣᱟ, ᱮᱰᱩᱠᱮᱥᱚᱱ ᱰᱤᱯᱟᱨᱴᱢᱮᱱᱴ ᱨᱮ ᱱᱩᱠᱩ ᱴᱤᱪᱟᱨ ᱢᱮᱱᱟᱜ ᱠᱚ ᱛᱟᱵᱚᱱᱟ, ICDS ᱨᱮ ᱱᱩᱠᱩ ᱜᱤᱫᱽᱨᱟᱹ ᱯᱤᱫᱽᱨᱟᱹ ICDS ᱢᱮᱱᱟᱜᱼᱟ᱾ ᱛᱚ ᱰᱤᱯᱟᱨᱴᱢᱮᱱᱴ ᱟᱵᱚ PITD ᱱᱚᱣᱟ ᱴᱨᱟᱭᱵᱟᱞ ᱰᱤᱯᱟᱨᱴᱢᱮᱱᱴ ᱢᱮᱱᱟᱜ ᱵᱚᱱ ᱛᱟᱵᱚ, ᱩᱱᱠᱩ ᱦᱚᱸ ᱟᱵᱚᱣᱟᱜ ᱞᱟᱹᱜᱤᱫ ᱠᱚ ᱠᱟᱹᱢᱤ ᱠᱟᱱᱟ᱾ ᱡᱚᱛᱚ ᱦᱚᱲ ᱜᱮ ᱡᱚᱛᱚᱣᱟᱜ ᱵᱚ ᱠᱟᱹᱢᱤ ᱠᱟᱱᱟ, ᱢᱮᱱᱠᱷᱟᱱ ᱟᱵᱚ ᱞᱟᱹᱜᱤᱫ ᱫᱚ ᱵᱟᱵᱚ ᱩᱭᱦᱟᱹᱨᱚᱜ ᱠᱟᱱᱟ ᱡᱮ ᱱᱚᱝᱠᱟ ᱡᱚᱛᱚ ᱦᱚᱲ ᱥᱚᱢᱚᱥᱥᱟ ᱦᱤᱡᱩᱜ ᱠᱟᱱᱟ, ᱚᱠᱚᱭ ᱦᱚᱸ ᱥᱚᱯᱚᱦᱚᱫ ᱜᱮ ᱵᱟᱝ ᱵᱟᱵᱚ ᱠᱟᱱᱟ᱾ ᱟᱨ ᱱᱤᱛ ᱦᱟᱹᱵᱤᱡ ᱦᱚᱸ ᱪᱟᱹᱞᱩ ᱟᱠᱟᱱ ᱜᱮᱭᱟ᱾ ᱡᱮᱛᱮ ᱵᱮᱲᱮ ᱞᱤᱧ ᱯᱨᱮᱥᱤᱰᱮᱱᱴ ᱮᱱᱟ, ᱩᱱ ᱡᱚᱠᱷᱚᱱ ᱤᱞᱮᱠᱥᱚᱱ ᱥᱚᱢᱚᱭ ᱟᱹᱞᱤᱧ ᱜᱮ ᱯᱨᱟᱭ ᱤᱞᱮᱠᱥᱚᱱ ᱨᱮᱢᱟ ᱟᱹᱰᱤ ᱢᱟᱨᱟᱝ ᱫᱟᱭᱤᱛᱛᱚ ᱛᱟᱦᱮᱸ ᱠᱟᱱ ᱛᱟᱹᱞᱤᱧᱟ, ᱟᱹᱞᱤᱧ ᱤᱞᱮᱠᱥᱚᱱ ᱨᱮ ᱟᱹᱰᱤ ᱵᱮᱥᱛᱚ ᱞᱤᱧ ᱛᱟᱦᱮᱸᱭᱮᱱᱟ᱾ ᱮᱥᱳᱥᱤᱭᱮᱥᱚᱱ ᱠᱟᱛᱷᱟ ᱦᱚᱸ ᱡᱟᱹᱥᱛᱤ ᱵᱟᱵᱚ ᱩᱭᱦᱟᱹᱨ ᱫᱟᱲᱮᱭᱟᱫᱟ᱾ ᱤᱞᱮᱠᱥᱚᱱ ᱮᱱ ᱪᱟᱵᱟ ᱡᱮᱛᱮ ᱵᱮᱲᱮ ᱱᱚᱣᱟ ᱟᱵᱚ ᱮᱥᱳᱥᱤᱭᱮᱥᱚᱱ ᱨᱮᱡᱤᱥᱴᱨᱮᱥᱚᱱ ᱠᱟᱛᱷᱟ ᱩᱭᱦᱟᱹᱨ ᱮᱱᱟ᱾ ᱨᱮᱡᱤᱥᱴᱨᱮᱥᱚᱱ ᱡᱮᱛᱮ ᱵᱮᱲᱮ ᱯᱨᱚᱥᱮᱥᱤᱝ ᱪᱟᱹᱞᱩᱭᱮᱱᱟ, ᱤᱱᱟᱹ ᱥᱚᱢᱚᱭ ᱨᱮ ᱠᱷᱟᱱ ᱜᱮ ᱟᱨᱦᱚᱸ ᱱᱚᱣᱟ ᱠᱳᱵᱷᱤᱰ-19 ᱠᱳᱨᱳᱱᱟ ᱯᱮᱱᱰᱟᱢᱤᱠ ᱮᱦᱚᱵ ᱮᱱᱟ᱾ ᱤᱱᱟᱹ ᱯᱚᱨᱮ ᱯᱚᱨᱮ ᱠᱷᱟᱱ ᱜᱮ ᱟᱨ ᱢᱟᱱᱮ ᱠᱚᱱᱴᱤᱱᱤᱭᱩ ᱯᱨᱚᱥᱮᱥ ᱪᱟᱹᱞᱩ ᱟᱠᱟᱱᱟ᱾ ᱟᱵᱚ ᱠᱷᱟᱹᱞᱤ ᱯᱷᱳᱱ ᱯᱷᱟᱱ ᱛᱮ ᱡᱟᱦᱟᱸ ᱨᱚᱯᱚᱲ ᱦᱩᱭᱩᱜ ᱠᱟᱱᱟ, ᱤᱱᱟᱹᱜᱮ ᱪᱟᱹᱞᱩ ᱟᱠᱟᱱᱟ, ᱠᱤᱱᱛᱩ ᱯᱨᱮᱠᱴᱤᱠᱮᱞᱤ ᱠᱟᱹᱢᱤ ᱫᱚ ᱵᱟᱭ ᱦᱩᱭ ᱫᱟᱲᱮᱭᱟᱜ ᱠᱟᱱᱟ᱾ ᱡᱮᱦᱮᱛᱩ ᱟᱵᱚ ᱱᱚᱣᱟ ᱢᱟᱲᱟᱝ ᱨᱮ ᱢᱤᱫ ᱫᱷᱟᱣ ᱵᱷᱟᱨᱪᱩᱣᱟᱞ ᱢᱤᱴᱤᱝ ᱦᱩᱭ ᱞᱮᱱ ᱛᱟᱦᱮᱸᱫ, ᱚᱱᱟ ᱫᱚ ᱫᱤᱱ ᱠᱟᱞᱚᱢ ᱵᱳᱫᱷᱚᱭ, ᱫᱤᱱ ᱠᱟᱞᱚᱢ ᱠᱚᱦᱚᱸ ᱟᱹᱰᱤ ᱦᱚᱲ ᱠᱚᱱᱴᱟᱠᱴ ᱫᱟᱲᱮᱭᱟᱜ ᱠᱚᱣᱟ᱾ ᱟᱨ ᱤᱧ ᱦᱚᱸ ᱛᱮ, ᱟᱫᱚ ᱡᱟᱹᱥᱛᱤ ᱢᱟᱱᱮ ᱫᱩᱯᱲᱩᱵ ᱦᱚᱸ ᱵᱟᱭ ᱦᱩᱭ ᱫᱟᱲᱮᱭᱟᱜᱼᱟ᱾ ᱛᱟᱯᱚᱨᱮ ᱟᱪᱪᱷᱟ, ᱴᱷᱤᱠ ᱜᱮᱭᱟ, ᱛᱚᱵᱮ ᱟᱫᱚ ᱡᱟᱹᱥᱛᱤ ᱵᱟᱹᱞᱤᱧ ᱨᱚᱲᱮᱫᱼᱟ᱾ ᱱᱚᱣᱟ ᱫᱚ ᱮᱢ ᱮᱱᱰ ᱚᱵᱡᱮᱠᱴ ᱠᱟᱱᱟ ᱟᱵᱚ ᱮᱥᱳᱥᱤᱭᱮᱥᱚᱱ ᱨᱮᱱᱟᱜ᱾ ᱛᱟᱯᱚᱨᱮ ᱡᱚᱛᱚ ᱠᱚᱜᱮ ᱡᱚᱦᱟᱨ, ᱧᱟᱯᱟᱢ ᱠᱮᱫ ᱵᱚᱱᱟ᱾ ᱛᱟᱯᱚᱨᱮ ᱱᱚᱣᱟ ᱢᱤᱫᱴᱮᱡ ᱵᱷᱟᱹᱜᱤ ᱤᱱᱤᱥᱤᱭᱮᱴᱤᱵᱷ, ᱟᱹᱰᱤ ᱵᱮᱥ ᱯᱨᱚᱥᱚᱝᱥᱚᱱᱤᱭᱚ ᱡᱤᱱᱤᱥ ᱠᱟᱱᱟ᱾ ᱴᱷᱤᱠ ᱜᱮᱭᱟ, ᱢᱟ ᱛᱚᱵᱮ ᱥᱟᱱᱟᱢ ᱠᱚᱜᱮ ᱡᱚᱦᱟᱨ᱾ ᱛᱚᱵᱮ ᱧᱮᱞ ᱠᱮᱜᱼᱟ ᱵᱚᱱ ᱱᱚᱜᱼᱚᱭ ᱡᱮ ᱥᱟᱱᱛᱟᱞ ᱮᱢᱯᱞᱚᱭᱤᱡ ᱮᱥᱳᱥᱤᱭᱮᱥᱚᱱ ᱢᱚᱭᱩᱨᱵᱷᱚᱸᱡᱽ ᱨᱮᱱ ᱠᱟᱛᱷᱟ ᱫᱚ ᱨᱟᱢᱫᱷᱚᱱ ᱢᱟᱱᱰᱤ ᱜᱚᱢᱠᱮ ᱠᱤᱱ ᱢᱮᱱ ᱠᱮᱜᱼᱟ ᱠᱤᱱ᱾ ᱟᱫᱚ ᱱᱚᱝᱠᱟ ᱜᱮ ᱠᱟᱹᱴᱤᱡ ᱠᱷᱟᱴᱚ ᱠᱷᱟᱴᱚ ᱢᱟᱪᱷᱟ ᱛᱮᱵᱚ ᱢᱮᱱ ᱧᱚᱜ ᱠᱟᱫᱟ, ᱟᱨ ᱱᱚᱣᱟ ᱛᱟᱭᱚᱢ ᱟᱨᱦᱚᱸ ᱥᱮᱥᱚᱱ ᱨᱮᱱᱟᱜ ᱪᱟᱹᱞᱩᱜᱼᱟ ᱱᱟᱦᱟᱜ᱾ ᱠᱷᱟᱹᱞᱤ 2 ᱢᱤᱱᱤᱴ ᱜᱟᱱ ᱵᱷᱤᱛᱨᱤ ᱨᱮᱜᱮ ᱡᱚᱛᱚ ᱦᱚᱲᱟᱜ ᱢᱤᱢᱤᱫ ᱯᱚᱫ ᱵᱟᱨ ᱯᱚᱫ ᱠᱟᱛᱷᱟᱧ ᱟᱹᱫᱟᱹᱭ ᱜᱚᱫᱟ᱾ ᱱᱚᱣᱟ ᱛᱟᱭᱚᱢ ᱱᱟᱦᱟᱜ ᱤᱧ ᱟᱹᱜᱩ ᱠᱤᱱᱟ ᱟᱵᱚ ᱥᱟᱱᱛᱟᱞ ᱮᱢᱯᱞᱚᱭᱤᱡ ᱮᱥᱳᱥᱤᱭᱮᱥᱚᱱ ᱨᱮᱱ ᱥᱮᱠᱨᱮᱴᱟᱨᱤ ᱜᱚᱢᱠᱮ ᱛᱟᱹᱠᱤᱱ ᱵᱟᱲᱦᱟ ᱵᱟᱹᱵᱩ, ᱵᱟᱲᱦᱟ ᱦᱮᱢᱵᱨᱚᱢ᱾ ᱟᱹᱵᱤᱱ ᱢᱤᱫ ᱵᱟᱨ ᱯᱚᱫ ᱢᱮᱱ ᱧᱚᱜ ᱵᱤᱱ, ᱟᱵᱚ ᱮᱢᱯᱞᱚᱭᱤᱡ ᱮᱥᱳᱥᱤᱭᱮᱥᱚᱱ ᱨᱮᱭᱟᱜ ᱮᱢ ᱚᱵᱡᱮᱠᱴ ᱠᱷᱟᱹᱞᱤ 2 ᱢᱤᱱᱤᱴ ᱜᱟᱱ ᱛᱮ ᱥᱚᱸᱜᱮ ᱪᱟᱵᱟ ᱜᱚᱫ ᱵᱤᱱ᱾ ᱥᱟᱱᱟᱢ ᱠᱚᱜᱮ ᱢᱟ ᱡᱚᱦᱟᱨ᱾ ᱱᱚᱣᱟ ᱮᱥᱳᱥᱤᱭᱮᱥᱚᱱ ᱨᱮ ᱯᱷᱟᱥᱴ ᱣᱮᱵᱤᱱᱟᱨ ᱡᱟᱦᱟᱸ ᱠᱚᱵᱚᱱ ᱦᱮᱡ ᱟᱠᱟᱱᱟ, ᱡᱚᱛᱚ ᱠᱚᱜᱮ ᱟᱹᱞᱤᱧᱟᱜ ᱯᱟᱦᱴᱟ ᱠᱷᱚᱱ ᱟᱨ ᱮᱥᱳᱥᱤᱭᱮᱥᱚᱱ ᱯᱟᱦᱴᱟ ᱠᱷᱚᱱ ᱟᱹᱰᱤ ᱫᱷᱚᱱᱭᱚᱵᱟᱫ᱾ ᱡᱚᱛᱚ ᱠᱚᱜᱮ ᱟᱸᱡᱚᱢᱮᱫ ᱛᱟᱵᱚᱱᱟ ᱯᱮ ᱱᱚᱣᱟ ᱠᱚ ᱡᱤᱱᱤᱥ᱾ ᱡᱮ ᱮᱥᱳᱥᱤᱭᱮᱥᱚᱱ 2018 ᱠᱷᱚᱱ ᱟᱨᱟᱢᱵᱷᱚᱭᱮᱱᱟ, 18 ᱠᱷᱚᱱ ᱟᱨᱟᱢᱵᱷᱚ ᱠᱟᱛᱮ ᱟᱡ ᱯᱚᱨᱡᱚᱱᱛᱚ ᱯᱨᱟᱭ ᱥᱚᱝᱜᱚᱴᱷᱚᱱ ᱨᱮᱭᱟᱜ 40ᱴᱤ 42ᱴᱤ ᱵᱳᱭᱴᱷᱚᱠ ᱦᱩᱭ ᱠᱟᱱᱟ, ᱠᱤᱱᱛᱩ ᱱᱚᱣᱟ 2 ᱵᱚᱨᱥᱚ ᱦᱩᱭᱱᱟ ᱞᱚᱠᱰᱟᱣᱩᱱ ᱠᱷᱟᱹᱛᱤᱨ ᱛᱮ ᱵᱳᱭᱴᱷᱚᱠ ᱵᱟᱭ ᱦᱩᱭ ᱫᱟᱲᱮ ᱟᱠᱟᱫᱟ᱾ ᱮᱵᱚᱝ ᱛᱟ ᱵᱮᱛᱤᱛᱚ ᱟᱵᱚᱨᱮᱱ ᱡᱟᱦᱟᱸ ᱥᱚᱵᱷᱭᱚ ᱥᱚᱵᱷᱭᱟ ᱢᱮᱱᱟᱜ ᱠᱚᱣᱟ, ᱩᱱᱠᱩ ᱯᱨᱟᱭ 250 ᱯᱟᱠᱷᱟᱯᱟᱠᱷᱤ ᱥᱚᱵᱷᱭᱚ ᱥᱚᱵᱷᱭᱟ ᱱᱚᱰᱮ ᱠᱚ ᱢᱮᱢᱵᱚᱨ ᱟᱠᱟᱱᱟ᱾ ᱮᱵᱚᱝ ᱚᱱᱟ ᱥᱚᱦᱤᱛᱚ ᱟᱵᱚᱣᱟᱜ ᱯᱟᱱᱴᱷᱤ ᱦᱚᱸ ᱯᱟᱠᱷᱟᱯᱟᱠᱷᱤ 50 1000 ᱜᱟᱱ ᱢᱮᱱᱟᱜ ᱜᱮᱭᱟ ᱯᱷᱟᱱᱰ ᱨᱮ ᱵᱚᱨᱛᱚᱢᱟᱱ ᱥᱩᱫᱷᱟ᱾ ᱮᱵᱚᱝ ᱚᱱᱟ ᱤᱫᱤ ᱠᱟᱛᱮ ᱵᱟᱨᱚᱢᱵᱟᱨ ᱡᱟᱦᱟᱸ ᱰᱚᱠᱩᱢᱮᱱᱴᱥ ᱠᱚ ᱠᱟᱹᱢᱤ ᱨᱮᱭᱟᱜ ᱠᱟᱛᱷᱟ, ᱚᱱᱟ ᱠᱚᱫᱚ ᱟᱹᱞᱤᱧ ᱠᱟᱹᱢᱤ ᱠᱟᱱ ᱜᱮᱭᱟ ᱥᱮᱠᱨᱮᱴᱟᱨᱤ ᱦᱤᱥᱟᱹᱵ᱾ ᱮᱵᱚᱝ ᱱᱳᱴᱤᱥ ᱠᱷᱚᱱ ᱟᱨᱟᱢᱵᱷᱚ ᱠᱟᱛᱮ ᱡᱟᱦᱟᱸ ᱰᱚᱠᱩᱢᱮᱱᱴ, ᱢᱟᱱᱮ ᱨᱮᱡᱩᱞᱮᱥᱚᱱ ᱠᱷᱚᱱ ᱟᱨᱟᱢᱵᱷᱚ ᱠᱟᱛᱮ ᱡᱟᱵᱚᱛᱤᱭᱚ ᱰᱚᱠᱩᱢᱮᱱᱴ ᱟᱹᱞᱤᱧ ᱴᱷᱮᱱ ᱢᱮᱱᱟᱜᱼᱟ ᱮᱥᱳᱥᱤᱭᱮᱥᱚᱱ ᱞᱟᱹᱜᱤᱫ ᱛᱮ᱾ ᱟᱨ ᱵᱟᱫ ᱵᱟᱹᱠᱤ ᱡᱤᱱᱤᱥ ᱦᱩᱭᱩᱜ ᱠᱟᱱᱟ ᱨᱮᱡᱤᱥᱴᱨᱮᱥᱚᱱ, ᱨᱮᱡᱤᱥᱴᱨᱮᱥᱚᱱ ᱵᱚᱨᱛᱚᱢᱟᱱ ᱥᱩᱫᱷᱟ ᱵᱟᱭ ᱦᱩᱭ ᱫᱟᱲᱮ ᱠᱟᱣᱫᱟ ᱱᱚᱣᱟ ᱞᱚᱠᱰᱟᱣᱩᱱ ᱠᱷᱟᱹᱛᱤᱨ ᱛᱮ, ᱚᱱᱟ ᱦᱚᱸ ᱱᱟᱜ ᱦᱚᱭᱛᱳ ᱨᱮᱡᱤᱥᱴᱨᱮᱥᱚᱱ ᱦᱩᱭ ᱫᱟᱲᱮᱭᱟᱜ ᱛᱟᱵᱚᱱᱟ᱾ ᱛᱚ ᱡᱟᱦᱟᱸ ᱠᱟᱱ ᱜᱮ, ᱚᱱᱟ ᱞᱟᱹᱜᱤᱫ ᱛᱮ ᱟᱹᱞᱤᱧ ᱥᱩᱱᱤᱞ ᱵᱟᱹᱵᱩ, ᱚᱱᱟ ᱥᱟᱞᱟᱜ ᱛᱮ ᱵᱷᱚᱠᱛᱚ ᱫᱟ, ᱚᱱᱟ ᱥᱟᱞᱟᱜ ᱛᱮ ᱨᱟᱢᱫᱷᱚᱱ ᱫᱟ, ᱡᱚᱛᱚ ᱠᱚᱜᱮ ᱟᱞᱮᱭᱟᱜ ᱢᱤᱫᱴᱟᱝ ᱟᱹᱰᱤ ᱠᱩᱨᱩᱢᱩᱴᱩ ᱱᱚᱣᱟ ᱮᱥᱳᱥᱤᱭᱮᱥᱚᱱ ᱛᱚᱨᱚᱯ ᱛᱷᱮᱠᱮ᱾ ᱥᱮ ᱮᱥᱳᱥᱤᱭᱮᱥᱚᱱ ᱨᱮᱭᱟᱜ ᱱᱚᱣᱟ ᱢᱤᱫᱴᱟᱝ ᱟᱹᱰᱤ ᱢᱟᱨᱟᱝ ᱵᱮᱥ ᱡᱤᱱᱤᱥ ᱠᱟᱱᱟ᱾ ᱡᱟᱦᱟᱱᱟᱜ ᱡᱟᱦᱟᱸ ᱠᱤᱪᱷᱩ ᱚᱥᱩᱵᱤᱫᱷᱟ ᱞᱮᱱᱠᱷᱟᱱ ᱠᱚᱨᱢᱚᱠᱷᱮᱛᱨᱚ ᱨᱮ ᱠᱤᱝᱵᱟ ᱟᱵᱚ ᱟᱹᱫᱤᱵᱟᱹᱥᱤ ᱡᱟᱦᱟᱸᱭ ᱠᱚ ᱠᱚᱨᱢᱚᱪᱟᱨᱤ ᱠᱚ ᱢᱮᱱᱟᱜ ᱠᱚᱣᱟ, ᱩᱱᱠᱩᱣᱟᱜ ᱡᱟᱦᱟᱸ ᱠᱤᱪᱷᱩ ᱚᱥᱩᱵᱤᱫᱷᱟ ᱦᱩᱭ ᱠᱚᱜ ᱨᱮᱦᱚᱸ, ᱠᱤᱱᱛᱩ ᱟᱞᱮ ᱚᱱᱟ ᱯᱟᱦᱴᱟ ᱫᱚ ᱠᱤᱪᱷᱩ ᱠᱤᱪᱷᱩ ᱞᱮ ᱥᱚᱦᱚᱡᱳᱜᱮᱫ ᱠᱚᱜᱮᱭᱟ, ᱠᱤᱪᱷᱩ ᱠᱤᱪᱷᱩ ᱞᱮ ᱠᱟᱹᱢᱤ ᱠᱟᱱ ᱜᱮᱭᱟ ᱚᱱᱟ ᱤᱫᱤ ᱠᱟᱛᱮ᱾ ᱮᱵᱚᱝ ᱩᱱᱠᱩ ᱞᱮ ᱥᱚᱦᱚᱡᱳᱜᱽ ᱵᱟᱨᱛᱟ ᱦᱚᱸᱞᱮ ᱵᱷᱮᱡᱟ ᱟᱠᱚ ᱠᱟᱱ ᱜᱮᱭᱟ ᱡᱮ ᱟᱯᱮ ᱮᱥᱳᱥᱤᱭᱮᱥᱚᱱ ᱞᱮᱠᱟᱛᱮ ᱱᱚᱣᱟ ᱠᱚᱦᱚᱸ ᱞᱮ ᱠᱟᱹᱢᱤ ᱠᱟᱱᱟ ᱢᱮᱱᱛᱮ ᱠᱤᱪᱷᱩ ᱱᱚᱣᱟ ᱦᱚᱸ ᱦᱚᱲ ᱠᱚᱞᱮ ᱞᱟᱹᱭ ᱥᱚᱫᱚᱨ ᱟᱠᱚ ᱠᱟᱱ ᱜᱮᱭᱟ᱾ ᱡᱟᱦᱟᱸ ᱜᱮ ᱦᱳᱠ, ᱮᱥᱳᱥᱤᱭᱮᱥᱚᱱ ᱵᱮᱱᱟᱣ ᱟᱠᱟᱱᱟ, ᱟᱹᱰᱤ ᱵᱮᱥ ᱡᱤᱱᱤᱥ᱾ ᱮᱵᱚᱝ ᱢᱟᱲᱟᱝ ᱨᱮ ᱡᱟᱦᱟᱸ ᱚᱠᱟ ᱦᱩᱭ ᱞᱮᱱᱟ ᱵᱷᱟᱨᱪᱩᱣᱟᱞ ᱢᱤᱴᱤᱝ, ᱚᱱᱟ ᱨᱮᱦᱚᱸ ᱡᱟᱦᱟᱸ ᱟᱞᱳᱪᱚᱱᱟ ᱦᱩᱭ ᱞᱮᱱᱟ, ᱱᱤᱛᱟᱜ ᱵᱷᱟᱨᱪᱩᱣᱟᱞ ᱱᱚᱣᱟ ᱣᱮᱵᱤᱱᱟᱨ ᱡᱟᱦᱟᱸ ᱦᱩᱭᱩᱜ ᱠᱟᱱᱟ, ᱱᱚᱣᱟ ᱦᱚᱸ ᱟᱹᱰᱤ ᱵᱮᱥ ᱯᱨᱚᱥᱚᱝᱥᱚᱱᱤᱭᱚ, ᱟᱹᱰᱤ ᱵᱮᱥ ᱦᱩᱭ ᱠᱟᱱᱟ, ᱟᱹᱰᱤ ᱪᱮᱦᱨᱟ ᱡᱤᱱᱤᱥ᱾ ᱮᱵᱚᱝ ᱡᱮ ᱯᱚᱭᱮᱱᱴ ᱜᱩᱲᱟ ᱠᱚᱞᱤᱧ ᱮᱢ ᱟᱠᱟᱫᱼᱟ, ᱚᱱᱟ ᱠᱚ ᱯᱚᱭᱮᱱᱴ ᱠᱚ ᱱᱟᱦᱟᱜ ᱯᱚᱨᱚᱵᱚᱨᱛᱤ ᱢᱩᱦᱩᱨᱛᱚ ᱨᱮ ᱟᱞᱳᱪᱚᱱᱟᱜᱼᱟ᱾ ᱚᱱᱟ ᱯᱚᱭᱮᱱᱴ ᱠᱚᱫᱚ ᱱᱟᱦᱟᱜ ᱥᱩᱱᱤᱞ ᱵᱟᱹᱵᱩ ᱛᱟᱹᱠᱤᱱ ᱰᱤᱥᱠᱟᱥ ᱟᱹᱠᱤᱱ᱾ ᱟᱨ ᱵᱟᱫ ᱵᱟᱹᱠᱤ ᱡᱤᱱᱤᱥ ᱦᱚᱸ ᱦᱩᱭᱩᱜ ᱠᱟᱱᱟ ᱡᱮ ᱥᱚᱝᱜᱚᱴᱷᱚᱱ ᱨᱮᱭᱟᱜ ᱡᱟᱦᱟᱸ ᱠᱟᱹᱢᱤ ᱦᱚᱨᱟ, ᱚᱠᱟ ᱠᱟᱹᱢᱤ ᱦᱚᱨᱟ ᱦᱩᱭᱩᱜ ᱨᱮᱭᱟᱜ ᱠᱟᱛᱷᱟ, ᱚᱱᱟ ᱞᱚᱠᱰᱟᱣᱩᱱ ᱦᱚᱭᱛᱳ ᱠᱷᱟᱹᱛᱤᱨ ᱛᱮ ᱵᱟᱝ ᱦᱩᱭ ᱫᱟᱲᱮ ᱠᱟᱣᱫᱟ᱾ ᱫᱷᱚᱨᱚᱱ ᱛᱚ ᱢᱤᱫᱴᱟᱝ ᱚᱯᱷᱤᱥ ᱨᱩᱢ ᱞᱮᱠᱟ ᱠᱤᱝᱵᱟ ᱟᱨ ᱡᱟᱦᱟᱱᱟᱜ ᱠᱚ, ᱚᱱᱟ ᱠᱚᱦᱚᱸ ᱵᱟᱝ ᱦᱩᱭ ᱫᱟᱲᱮ ᱠᱟᱣᱫᱟ᱾ ᱠᱤᱱᱛᱩ ᱡᱟᱦᱟᱸ ᱜᱮ ᱦᱳᱠ, ᱟᱹᱰᱤ ᱥᱩᱨᱩᱠᱷᱩᱨᱩ ᱪᱟᱹᱞᱩ ᱟᱠᱟᱱ ᱜᱮᱭᱟ ᱥᱚᱝᱜᱚᱴᱷᱚᱱ ᱵᱮᱥ ᱟᱭᱢᱟ ᱨᱮᱠᱚᱨᱰ ᱯᱚᱛᱨᱚ ᱦᱤᱥᱟᱹᱵ ᱛᱮᱫᱚ ᱟᱹᱞᱤᱧᱟᱜ ᱫᱟᱭᱤᱛᱛᱚ ᱥᱚᱦᱚᱠᱟᱨᱮ ᱞᱤᱧ ᱠᱟᱹᱢᱤᱭᱮᱫ ᱜᱮᱭᱟ᱾ ᱟᱨ ᱡᱟᱹᱥᱛᱤ ᱵᱟᱹᱞᱤᱧ ᱨᱚᱲᱮᱫᱼᱟ, ᱡᱟᱦᱟᱸ ᱥᱚᱝᱜᱚᱴᱷᱚᱱ ᱤᱫᱤ ᱠᱟᱛᱮ ᱟᱹᱞᱤᱧᱟᱜ ᱢᱤᱫᱴᱟᱝ ᱵᱮᱥ ᱢᱟᱱᱮ ᱢᱚᱱᱳᱵᱷᱩᱛᱤ ᱢᱮᱱᱟᱜ ᱜᱮ ᱛᱟᱹᱞᱤᱧᱟ, ᱡᱮᱦᱮᱛᱩ ᱟᱹᱞᱤᱧ ᱥᱮᱠᱨᱮᱴᱟᱨᱤ ᱦᱤᱥᱟᱹᱵ ᱨᱮᱠᱚ ᱪᱚᱭᱚᱱ ᱟᱠᱟᱫ ᱞᱤᱧᱟ᱾ ᱚᱱᱟᱛᱮ ᱚᱥᱮᱥ ᱫᱷᱚᱱᱭᱚᱵᱟᱫ ᱟᱵᱚ ᱨᱟᱢᱫᱷᱚᱱ ᱫᱟ, ᱵᱷᱚᱠᱛᱚ ᱫᱟ, ᱥᱩᱱᱤᱞ ᱵᱟᱹᱵᱩ ᱛᱟᱹᱠᱤᱱ ᱟᱨ ᱨᱟᱡᱮᱱᱫᱨᱚ ᱵᱟᱹᱵᱩ ᱛᱟᱹᱠᱤᱱ, ᱡᱚᱛᱚ ᱠᱚᱜᱮ ᱟᱹᱞᱤᱧᱟᱜ ᱯᱟᱦᱴᱟ ᱠᱷᱚᱱ ᱚᱥᱮᱥ ᱫᱷᱚᱱᱭᱚᱵᱟᱫ᱾ ᱟᱨ ᱡᱟᱹᱥᱛᱤ ᱢᱮᱱ ᱠᱟᱛᱮ ᱱᱚᱰᱮ ᱜᱮᱞᱤᱧ ᱡᱚᱛᱚ ᱠᱚᱜᱮ ᱡᱚᱦᱟᱨ ᱢᱩᱪᱟᱹᱫ ᱠᱟᱱᱟ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱵᱟᱲᱦᱟ ᱦᱮᱢᱵᱨᱚᱢ ᱜᱚᱢᱠᱮ ᱛᱟᱹᱠᱤᱱ, ᱥᱤ ᱨᱤᱱ ᱥᱮᱠᱨᱮᱴᱟᱨᱤ᱾ ᱱᱚᱣᱟ ᱛᱟᱭᱚᱢ ᱫᱚᱧ ᱟᱹᱜᱩ ᱠᱤᱱᱟ ᱟᱯᱮ ᱠᱚ ᱥᱟᱢᱟᱝ ᱨᱮ ᱟᱵᱚᱱᱟᱜ ᱥᱟᱱᱛᱟᱲ ᱮᱢᱯᱞᱚᱭᱤᱡ ᱮᱥᱳᱥᱤᱭᱮᱥᱚᱱ ᱨᱮᱱ ᱴᱨᱮᱡᱟᱨᱟᱨ ᱨᱟᱡᱮᱱᱫᱨᱚ ᱢᱟᱨᱰᱤ ᱜᱚᱢᱠᱮ ᱛᱟᱹᱠᱤᱱ᱾ ᱟᱹᱵᱤᱱ ᱱᱚᱣᱟ ᱥᱤ ᱨᱮᱭᱟᱝ ᱯᱷᱟᱭᱱᱟᱱᱥᱤᱭᱟᱞ ᱠᱚᱱᱰᱤᱥᱚᱱ ᱟᱨ ᱵᱟᱝ ᱱᱚᱣᱟ ᱨᱮᱭᱟᱝ ᱩᱭᱦᱟᱹᱨ ᱟᱵᱚ ᱮᱢᱯᱞᱚᱭᱤᱡ ᱠᱚᱣᱟᱜ, ᱱᱚᱣᱟ ᱵᱟᱨᱮᱛᱮ ᱟᱹᱵᱤᱱ ᱧᱮᱧᱮᱞᱤᱭᱟᱹ ᱵᱚᱭᱦᱟ ᱠᱚ ᱟᱨ ᱡᱟᱦᱟᱸ ᱜᱮ ᱮᱢᱯᱞᱚᱭᱤᱡ ᱡᱟᱦᱟᱸ ᱢᱮᱱᱟᱜ ᱠᱚᱣᱟ ᱜᱨᱩᱯ ᱨᱮᱱ ᱡᱟᱦᱟᱸ ᱟᱨ ᱵᱟᱹᱠᱤ ᱮᱢᱯᱞᱚᱭᱤᱡ ᱢᱮᱱᱟᱜ ᱠᱚᱣᱟ ᱡᱟᱦᱟᱸ ᱠᱚ ᱧᱮᱞᱮᱫ ᱵᱚᱱᱟ ᱠᱚ, ᱩᱱᱠᱩ ᱴᱷᱮᱱ ᱟᱹᱵᱤᱱ ᱠᱤᱪᱷᱤ ᱢᱮᱥᱮᱡᱽ ᱮᱢ ᱵᱤᱱ, ᱡᱟᱦᱟᱸ ᱯᱚᱨᱮ ᱩᱱᱠᱩ ᱦᱚᱸ ᱟᱠᱚ ᱨᱟᱹᱥᱠᱟᱹ ᱠᱚ ᱵᱩᱡᱷᱟᱹᱣᱟ ᱟᱨ ᱥᱟᱨᱦᱟᱣᱱᱟ ᱠᱚ ᱥᱟᱨᱦᱟᱣᱱᱟ ᱵᱚᱱ᱾ ᱨᱟᱡᱮᱱᱫᱨᱚ ᱢᱟᱱᱰᱤ ᱜᱚᱢᱠᱮ ᱛᱟᱹᱠᱤᱱ᱾ ᱱᱚᱣᱟ ᱨᱮ ᱞᱟᱭᱤᱵᱷ ᱛᱮ ᱡᱚᱲᱟᱣ ᱟᱠᱟᱱ ᱡᱚᱛᱚ ᱠᱚᱜᱮ ᱟᱹᱞᱤᱧ ᱯᱟᱦᱴᱟ ᱠᱷᱚᱱ ᱡᱚᱦᱟᱨ᱾ ᱟᱨ ᱟᱹᱰᱤ ᱠᱷᱟᱴᱚ ᱢᱚᱪᱟᱛᱮ ᱱᱟᱦᱟᱜ ᱤᱧ ᱢᱮᱱᱟ, ᱪᱤᱠᱟᱹᱛᱮ ᱥᱚᱢᱚᱭ ᱦᱚᱸ ᱱᱟᱦᱟᱜ ᱟᱵᱚ ᱦᱩᱭ ᱡᱟᱣᱨᱟᱜ ᱠᱟᱱᱟ᱾ ᱟᱫᱚ ᱡᱩᱫᱤ ᱯᱷᱟᱭᱱᱟᱱᱥᱤᱭᱟᱞ ᱯᱟᱨᱴ ᱪᱮᱛᱟᱱ ᱨᱮ ᱠᱟᱛᱷᱟ ᱦᱩᱭᱩᱜᱼᱟ, ᱟᱨ ᱱᱚᱰᱮ ᱱᱚᱣᱟ ᱡᱟᱦᱟᱸ ᱮᱢᱯᱞᱚᱭᱤᱡ ᱮᱥᱳᱥᱤᱭᱮᱥᱚᱱ ᱨᱮ ᱡᱟᱦᱟᱸ ᱛᱤᱱᱟᱹᱜ ᱜᱮ ᱱᱟᱦᱟᱜ ᱢᱮᱢᱵᱟᱨ ᱦᱮᱱᱟᱜ ᱠᱚᱣᱟ, ᱟᱨ ᱠᱤᱪᱷᱤ ᱫᱚ ᱱᱟᱦᱟᱜ ᱞᱟᱭᱤᱵᱷ ᱢᱮᱢᱵᱟᱨ ᱦᱮᱱᱟᱜ ᱠᱚᱣᱟ, ᱩᱱᱠᱩ ᱦᱚᱸ ᱟᱠᱚᱣᱟᱜ ᱥᱟᱵᱥᱠᱨᱤᱯᱥᱚᱱ ᱫᱚ ᱴᱷᱤᱠ ᱥᱚᱢᱚᱭ ᱨᱮᱜᱮ ᱠᱚ ᱮᱢ ᱟᱠᱟᱫ ᱜᱮᱭᱟ᱾ ᱟᱨ ᱱᱤᱛᱚᱜ ᱦᱚᱸ ᱠᱟᱞᱮᱠᱥᱚᱱ ᱫᱚ ᱪᱟᱹᱞᱩ ᱟᱠᱟᱱ ᱜᱮᱭᱟ᱾ ᱟᱨ ᱢᱚᱱᱛᱷᱞᱤ ᱡᱚᱛᱚ ᱮᱢᱯᱞᱚᱭᱤᱡ ᱠᱚᱠᱚ ᱠᱳᱚᱯᱟᱨᱮᱴ ᱮᱫ ᱜᱮᱭᱟ᱾ ᱟᱨ ᱚᱱᱠᱟᱛᱮ ᱡᱟᱦᱳ ᱰᱷᱮᱨ ᱜᱮ ᱯᱷᱚᱱᱰ ᱫᱚ ᱠᱨᱤᱭᱮᱴ ᱦᱩᱭ ᱟᱠᱟᱱᱟ᱾ ᱟᱫᱚ ᱡᱮᱦᱮᱛᱩ ᱱᱤᱛᱚᱜ ᱫᱷᱟᱹᱨᱤᱡ ᱛᱮ ᱱᱟᱦᱟᱜ ᱚᱱᱠᱟᱱ ᱯᱞᱟᱴᱯᱷᱚᱨᱢ ᱵᱟᱵᱚᱱ ᱧᱟᱢ ᱟᱠᱟᱫᱼᱟ ᱡᱮ ᱡᱟᱦᱟᱸ ᱚᱱᱟ ᱟᱵᱚᱣᱟᱜ ᱯᱷᱚᱱᱰ ᱠᱨᱤᱭᱮᱴ ᱟᱠᱟᱱᱟ, ᱡᱟᱦᱟᱸ ᱩᱫᱽᱫᱮᱥᱥᱚ ᱛᱮ ᱱᱟᱦᱟᱜ ᱟᱵᱚ ᱱᱚᱣᱟ ᱮᱢᱯᱞᱚᱭᱤᱡ ᱮᱥᱳᱥᱤᱭᱮᱥᱚᱱ ᱵᱚᱱ ᱵᱮᱱᱟᱣ ᱞᱟᱜᱼᱟ, ᱡᱮ ᱟᱵᱚ ᱟᱵᱚ ᱵᱷᱤᱛᱨᱤ ᱨᱮ ᱢᱤᱫᱴᱤᱡ ᱥᱩᱞᱩᱠ ᱥᱟᱹᱜᱟᱹᱭ ᱡᱚᱲᱟᱣ ᱠᱟᱛᱮ ᱡᱚᱛᱚ ᱦᱚᱲᱟᱜ ᱫᱩᱠ ᱥᱩᱠ ᱨᱮ ᱜᱚᱲᱚ ᱜᱚᱯᱚᱲᱚ ᱵᱚᱱ ᱛᱤᱸᱜᱩ ᱢᱤᱫᱚᱜᱼᱟ᱾ ᱟᱫᱚ ᱟᱨ ᱟᱵᱚᱨᱤᱱ ᱡᱟᱦᱟᱸᱭ ᱜᱮ ᱱᱟᱦᱟᱜ ᱟᱵᱚ ᱵᱤᱨᱟᱹᱫ ᱨᱤᱱ ᱦᱚᱲ ᱠᱚ, ᱟᱵᱚ ᱥᱟᱱᱛᱟᱲ ᱦᱚᱯᱚᱱ ᱜᱤᱫᱽᱨᱟᱹ ᱠᱚ ᱦᱮᱱᱟᱜ ᱠᱚᱣᱟ, ᱩᱱᱠᱩ ᱡᱟᱦᱟᱸᱭ ᱠᱚ ᱵᱮᱥ ᱠᱚ ᱚᱞᱚᱜ ᱠᱟᱱᱟ, ᱯᱟᱲᱦᱟᱜ ᱠᱟᱱᱟ ᱠᱚ, ᱟᱫᱚ ᱩᱱᱠᱩᱣᱟᱜ ᱡᱟᱦᱟᱸᱭ ᱠᱚᱣᱟᱜ ᱯᱷᱟᱭᱱᱟᱱᱥᱤᱭᱟᱞ ᱯᱨᱚᱵᱞᱮᱢ ᱦᱩᱭᱩᱜᱼᱟ, ᱩᱱᱠᱩ ᱜᱚᱲᱚ ᱥᱚᱯᱚᱦᱚᱫ ᱵᱚᱱ ᱮᱢᱟ ᱠᱚᱣᱟ᱾ ᱥᱟᱶᱛᱮ ᱟᱵᱚᱣᱟᱜ ᱡᱟᱦᱟᱸ ᱜᱮ ᱱᱟᱦᱟᱜ ᱟᱵᱚ ᱚᱯᱷᱤᱥᱤᱭᱟᱞᱤ ᱟᱵᱚ ᱡᱟᱦᱟᱸ ᱮᱢᱯᱞᱚᱭᱤᱡ ᱠᱚᱣᱟᱜ ᱥᱩᱵᱤᱫᱷᱟ ᱚᱥᱩᱵᱤᱫᱷᱟ ᱥᱟᱶ ᱥᱟᱶᱛᱮ ᱫᱩᱲᱩᱵ ᱛᱤᱸᱜᱩᱱᱟᱵᱚᱱ᱾ ᱟᱨ ᱟᱵᱚᱣᱟᱜ ᱡᱟᱦᱟᱱᱟᱜ ᱦᱮᱱᱟᱜᱼᱟ ᱚᱞ ᱪᱤᱠᱤ ᱨᱮᱱᱟᱜ ᱯᱨᱚᱪᱟᱨ ᱯᱨᱚᱥᱟᱨ ᱵᱟᱠᱷᱨᱟ, ᱡᱟᱦᱟᱸᱭ ᱠᱚ ᱱᱚᱣᱟ ᱨᱮ ᱠᱩᱨᱩᱢᱩᱴᱩ ᱠᱚ ᱪᱷᱩᱴᱟᱹᱣ ᱟᱠᱟᱱᱟ, ᱟᱨ ᱵᱟᱝ ᱟᱵᱚᱨᱤᱱ ᱦᱚᱲ ᱠᱚ ᱡᱟᱦᱟᱸᱭ ᱠᱚ ᱡᱟᱹᱛᱤ ᱵᱟᱠᱷᱨᱟ, ᱥᱟᱶᱛᱟ ᱵᱟᱠᱷᱨᱟ, ᱫᱷᱚᱨᱚᱢ ᱵᱟᱠᱷᱨᱟ ᱡᱟᱦᱟᱸᱭ ᱠᱚ ᱠᱩᱨᱩᱢᱩᱴᱩ ᱠᱚ ᱠᱟᱹᱢᱤ ᱠᱟᱱᱟ, ᱟᱫᱚ ᱩᱱᱠᱩ ᱥᱟᱞᱟᱜ ᱢᱤᱫᱴᱤᱡ ᱥᱟᱹᱜᱟᱹᱭ ᱫᱚᱦᱚ ᱠᱟᱛᱮᱱ ᱩᱱᱠᱩ ᱵᱚᱱ ᱮᱱᱠᱟᱨᱮᱡᱽ ᱠᱚᱣᱟ ᱟᱨ ᱩᱱᱠᱩ ᱠᱤᱪᱷᱤ ᱯᱷᱟᱱᱰᱤᱝ ᱵᱚᱱ ᱮᱢᱟ ᱠᱚᱣᱟ, ᱡᱮᱢᱚᱱ ᱟᱵᱚᱣᱟᱜ ᱡᱟᱦᱟᱸ ᱜᱮ ᱚᱞᱪᱤᱠᱤ ᱦᱩᱭᱮᱱ, ᱫᱷᱚᱨᱚᱢ ᱦᱩᱭᱮᱱ, ᱠᱤ ᱟᱵᱚᱣᱟᱜ ᱠᱟᱞᱪᱟᱨ ᱦᱩᱭᱮᱱ, ᱴᱨᱟᱰᱤᱥᱚᱱ ᱦᱩᱭᱮᱱ, ᱠᱚᱥᱴᱚᱢ ᱦᱩᱭᱮᱱ, ᱱᱚᱣᱟ ᱪᱮᱫ ᱞᱮᱠᱟᱨᱮ ᱟᱵᱚ ᱫᱤᱱ ᱜᱮ ᱱᱚᱝᱠᱟ ᱡᱤᱭᱟᱹᱲ ᱜᱮᱵᱚᱱ ᱫᱚᱦᱚ ᱫᱟᱲᱮᱭᱟᱜᱼᱟ, ᱟᱨ ᱚᱱᱟ ᱵᱟᱠᱷᱨᱟ ᱵᱚᱱ ᱠᱟᱹᱢᱤᱭᱟ᱾ ᱟᱫᱚ ᱯᱷᱚᱱᱰ ᱠᱚᱫᱚ ᱠᱨᱤᱭᱮᱴ ᱟᱠᱟᱱ ᱜᱮᱭᱟ᱾ ᱟᱫᱚ ᱡᱮᱦᱮᱛᱩ ᱱᱚᱣᱟ ᱞᱚᱠᱰᱟᱣᱩᱱ ᱤᱫᱤ ᱛᱮ ᱱᱟᱦᱟᱜ ᱱᱚᱜᱼᱚᱭ 2 ᱥᱮᱨᱢᱟ ᱦᱩᱭᱱᱟ, ᱟᱵᱚ ᱮᱢᱯᱞᱚᱭᱤᱡ ᱮᱥᱳᱥᱤᱭᱮᱥᱚᱱ ᱚᱱᱠᱟ ᱢᱮᱱ ᱠᱩᱲᱟᱹᱜ ᱵᱚᱫᱚᱞ ᱞᱮᱠᱟ ᱠᱟᱹᱢᱤ ᱫᱚ ᱱᱟᱦᱟᱜ ᱵᱟᱭ ᱫᱮᱠᱷᱟᱣ ᱜᱚᱫ ᱟᱠᱟᱫ ᱜᱮᱭᱟ᱾ ᱟᱨ ᱠᱤᱱᱛᱩ ᱢᱚᱱᱮ ᱦᱮᱱᱟᱜ ᱜᱮᱭᱟ, ᱯᱷᱚᱱᱰ ᱦᱚᱸ ᱛᱟᱵᱚᱱ ᱠᱨᱤᱭᱮᱴ ᱟᱠᱟᱱ ᱜᱮᱭᱟ, ᱟᱵᱚ ᱟᱹᱰᱤ ᱜᱟᱱ ᱜᱮᱵᱚᱱ ᱠᱚᱨᱟᱣ ᱫᱟᱲᱮᱭᱟᱜᱼᱟ ᱱᱟᱦᱟᱜ᱾ ᱟᱨ ᱚᱱᱠᱟᱜᱮ ᱯᱞᱟᱴᱯᱷᱚᱨᱢ ᱱᱟᱦᱟᱜ ᱠᱷᱚᱡᱚᱜᱚᱜ ᱠᱟᱱᱟ, ᱯᱟᱱᱛᱮᱭᱮᱫ ᱜᱮᱭᱟ ᱵᱚᱱ, ᱡᱟᱦᱟᱸ ᱨᱮ ᱱᱚᱣᱟ ᱯᱷᱚᱱᱰ ᱵᱚᱱ ᱤᱭᱩᱴᱤᱞᱟᱭᱤᱡᱟ᱾ ᱟᱨ ᱡᱮᱢᱚᱱ ᱱᱚᱣᱟ ᱡᱟᱦᱟᱸᱭ ᱜᱮᱠᱚ ᱠᱟᱹᱢᱤ ᱠᱟᱱᱟ ᱟᱵᱚᱨᱮᱱ ᱥᱳᱥᱟᱞ ᱣᱟᱨᱠᱟᱨ ᱠᱚ, ᱩᱱᱠᱩ ᱥᱟᱦᱚᱥ ᱫᱟᱲᱮ ᱠᱚ ᱧᱟᱢ ᱫᱟᱲᱮᱭᱟᱜ ᱢᱟ᱾ ᱪᱮᱫᱟᱜ ᱠᱤ ᱩᱱᱠᱩ ᱠᱟᱹᱢᱤ ᱢᱟ ᱢᱚᱱᱮ ᱢᱟ ᱛᱟᱠᱚ ᱦᱮᱱᱟᱜ ᱜᱮᱭᱟ, ᱟᱵᱚ ᱥᱳᱥᱟᱭᱴᱤ ᱵᱟᱠᱷᱨᱟ ᱟᱹᱰᱤ ᱜᱟᱱ ᱞᱮ ᱠᱟᱹᱢᱤᱭᱟ, ᱚᱱᱠᱟ ᱦᱚᱸᱠᱚ ᱩᱭᱦᱟᱹᱨᱮᱫ ᱜᱮᱭᱟ᱾ ᱟᱨ ᱠᱤᱱᱛᱩ ᱯᱷᱟᱭᱱᱟᱱᱥᱤᱭᱟᱞ ᱯᱨᱚᱵᱞᱮᱢ ᱠᱷᱟᱹᱛᱤᱨ ᱩᱱᱠᱩ ᱡᱟᱦᱟᱸ ᱛᱤᱱᱟᱹᱜ ᱟᱥᱟᱜ ᱠᱟᱱ ᱛᱟᱦᱮᱱ ᱩᱱᱟᱹᱜ ᱩᱛᱟᱹᱨ ᱢᱟ ᱵᱟᱠᱚ ᱫᱟᱲᱮᱭᱟᱜ ᱠᱟᱱ ᱜᱮᱭᱟ᱾ ᱛᱚ ᱟᱵᱚ ᱯᱟᱦᱴᱟ ᱠᱷᱚᱱ ᱩᱱᱠᱩ ᱜᱚᱲᱚ ᱥᱚᱯᱚᱦᱚᱫ ᱵᱚᱱ ᱮᱢᱟ ᱠᱚᱜᱮᱭᱟ ᱱᱟᱦᱟᱜ᱾ ᱟᱨ ᱛᱚ ᱯᱷᱟᱱᱰᱤᱝ ᱠᱚᱫᱚ ᱠᱨᱤᱭᱮᱴ ᱟᱠᱟᱱ ᱜᱮᱭᱟ᱾ ᱟᱨ ᱞᱚᱠᱰᱟᱣᱩᱱ ᱠᱚ ᱯᱚᱨᱮ ᱯᱚᱨᱮ ᱫᱚ ᱟᱵᱚ ᱟᱨᱦᱚᱸ ᱠᱩᱨᱩᱢᱩᱴᱩ ᱨᱮᱱᱟᱜ ᱵᱚᱱ ᱪᱷᱩᱴᱟᱹᱜᱼᱟ, ᱩᱱᱠᱩ ᱥᱟᱞᱟᱜ ᱡᱳᱜᱟᱡᱳᱜᱽ ᱵᱚᱱ ᱫᱚᱦᱚᱭᱟ᱾ ᱟᱨ ᱩᱱᱠᱩ ᱡᱮᱛᱮ ᱫᱩᱨ ᱱᱟᱦᱟᱜ ᱥᱚᱢᱵᱷᱚᱵ, ᱟᱨ ᱟᱵᱚ ᱩᱱᱠᱩ ᱯᱷᱟᱭᱱᱟᱱᱥᱤᱭᱟᱞ ᱫᱚᱵᱚᱱ ᱜᱚᱲᱚ ᱟᱠᱚ ᱜᱮᱭᱟ᱾ ᱟᱨ ᱡᱟᱹᱥᱛᱤ ᱫᱚ ᱵᱟᱹᱧ ᱢᱮᱱᱟ ᱴᱩᱰᱩ ᱵᱟᱹᱵᱩ, ᱢᱟ ᱛᱚᱵᱮ ᱡᱚᱦᱟᱨ ᱜᱮ᱾ ᱦᱮᱸ, ᱡᱚᱦᱟᱨ ᱜᱮ᱾ ᱛᱚᱵᱮ ᱟᱸᱡᱚᱢ ᱠᱮᱜᱼᱟ ᱵᱚ, ᱤᱱᱟᱹ ᱛᱟᱭᱚᱢ ᱟᱹᱞᱤᱧ ᱥᱟᱶᱨᱮ ᱢᱩᱪᱟᱹᱫ ᱨᱮ ᱢᱮᱱᱟᱜ ᱠᱤᱱᱟ ᱱᱚᱣᱟ ᱥᱴᱤ ᱨᱤᱱ ᱵᱷᱟᱭᱤᱥ ᱯᱨᱮᱥᱤᱰᱮᱱᱴ ᱵᱷᱚᱠᱛᱚ ᱪᱚᱨᱚᱱ ᱥᱚᱨᱮᱱ ᱜᱚᱢᱠᱮ ᱛᱟᱹᱠᱤᱱ᱾ ᱩᱱᱠᱤᱱ ᱴᱷᱮᱱ ᱠᱷᱚᱱ ᱱᱚᱣᱟ ᱴᱳᱴᱟᱞ ᱥᱴᱤ ᱨᱮᱱ ᱡᱟᱦᱟᱸ ᱩᱭᱦᱟᱹᱨ ᱟᱨ ᱚᱱᱟ ᱨᱮᱭᱟᱜ ᱡᱮ ᱦᱩᱫᱤᱥ ᱟᱹᱠᱤᱱ ᱜᱚᱴᱟ ᱞᱮᱠᱟ ᱛᱮᱠᱤᱱ ᱞᱟᱹᱭ ᱟᱵᱚᱱᱟ ᱟᱹᱰᱤ ᱠᱷᱟᱴᱚ ᱢᱟᱪᱷᱟ ᱛᱮᱜᱮ᱾ ᱟᱫᱚ ᱚᱱᱟ ᱛᱟᱭᱚᱢ ᱵᱚ ᱪᱟᱵᱟᱭᱟ᱾ ᱱᱚᱣᱟ ᱛᱟᱭᱚᱢ ᱱᱟᱦᱟᱜ ᱢᱮᱱᱟᱜᱼᱟ ᱯᱷᱟᱥᱴ ᱥᱮᱥᱚᱱ, ᱚᱱᱟ ᱨᱮ ᱥᱯᱤᱠᱟᱨ ᱠᱚ ᱛᱟᱦᱮᱱᱟ, ᱥᱮᱠᱮᱱᱰ ᱥᱮᱥᱚᱱ ᱚᱱᱟ ᱨᱮ ᱥᱯᱤᱠᱟᱨ ᱠᱚ ᱛᱟᱦᱮᱱᱟ᱾ ᱟᱫᱚ ᱱᱚᱣᱟ ᱠᱚ ᱪᱟᱵᱟ, ᱟᱨ ᱡᱟᱦᱟᱸ ᱛᱮᱢ ᱧᱮᱞ, ᱱᱚᱰᱮ ᱢᱤᱫᱴᱟᱝ ᱟᱹᱯᱤᱞ ᱫᱚ, ᱡᱟᱦᱟᱸ ᱵᱚᱱ ᱧᱮᱞᱮᱜᱼᱟ ᱵᱚ ᱤᱭᱩᱴᱤᱭᱩᱵ ᱨᱮ, ᱟᱯᱮ ᱡᱟᱦᱟᱱᱟᱜ ᱠᱷᱟᱱ ᱫᱚ ᱠᱚᱢᱮᱱᱴ ᱵᱚᱠᱥ ᱨᱮ ᱠᱚᱢᱮᱱᱴ ᱯᱮ ᱛᱟᱵᱚᱱ, ᱟᱨ ᱱᱚᱣᱟ ᱥᱮᱥᱚᱱ ᱪᱟᱵᱟᱭᱮᱱ ᱠᱷᱟᱱ ᱫᱚ ᱵᱨᱮᱠ ᱧᱚᱜᱟᱞᱮ, ᱚᱱᱟ ᱯᱚᱨᱮ ᱱᱟᱜ ᱛᱷᱟᱨᱰ ᱥᱮᱥᱚᱱ ᱞᱮ ᱦᱤᱡᱩᱜᱼᱟ᱾ ᱟᱫᱚ ᱱᱤᱛᱚᱝ ᱫᱚ ᱟᱯᱮ ᱥᱟᱢᱟᱝ ᱨᱮ ᱟᱵᱚ ᱱᱟᱜ ᱵᱷᱚᱠᱛᱚ ᱪᱚᱨᱚᱱ ᱥᱚᱨᱮᱱ ᱜᱚᱢᱠᱮ ᱛᱟᱹᱠᱤᱱ, ᱱᱩᱠᱤᱱᱟᱜ ᱵᱷᱟᱭᱤᱥ ᱯᱨᱮᱥᱤᱰᱮᱱᱴ ᱡᱟᱦᱟᱸ ᱢᱮᱱᱟᱜ ᱠᱤᱱᱟ ᱮᱢᱯᱞᱚᱭᱤᱡ ᱮᱥᱳᱥᱤᱭᱮᱥᱚᱱ, ᱩᱱᱠᱤᱱ ᱢᱚᱪᱟᱛᱮ ᱚᱞ ᱴᱳᱴᱟᱞ ᱠᱟᱛᱷᱟ ᱵᱚ ᱟᱸᱡᱚᱢ ᱥᱟᱸᱜᱮᱭᱟ ᱵᱚ ᱠᱷᱟᱴᱚ ᱢᱟᱪᱟᱛᱮ᱾ ᱵᱷᱚᱠᱛᱚ ᱪᱚᱨᱚᱱ ᱥᱚᱨᱮᱱ ᱜᱚᱢᱠᱮ ᱛᱟᱹᱠᱤᱱ᱾ ᱡᱚᱦᱟᱨ, ᱡᱚᱦᱟᱨ, ᱥᱟᱱᱟᱢ ᱠᱚ ᱡᱚᱦᱟᱨ᱾ ᱡᱚᱦᱟᱨ, ᱡᱚᱦᱟᱨ᱾ ᱛᱮᱦᱮᱧ ᱱᱚᱣᱟ ᱣᱮᱵᱤᱱᱟᱨ ᱥᱟᱯᱲᱟᱣ ᱟᱠᱟᱫ ᱥᱴᱩᱰᱤᱭᱳ ᱜᱚᱢᱠᱮ ᱨᱤᱱ ᱟᱹᱭᱩᱨᱤᱭᱟᱹ ᱜᱚᱢᱠᱮ ᱥᱟᱶᱛᱮ ᱟᱞᱮ ᱱᱚᱣᱟ ᱥᱟᱱᱛᱟᱲ ᱮᱢᱯᱞᱚᱭᱤ ᱮᱥᱳᱥᱤᱭᱮᱥᱚᱱ ᱥᱟᱱᱟᱢ ᱡᱟᱦᱟᱸ ᱠᱚ ᱥᱮᱞᱮᱫ ᱟᱠᱟᱱᱟ, ᱥᱮᱠᱨᱮᱴᱟᱨᱤ, ᱯᱨᱮᱥᱤᱰᱮᱱᱴ, ᱴᱨᱮᱡᱟᱨᱟᱨ ᱥᱩᱱᱤᱞ ᱵᱟᱹᱵᱩ ᱛᱟᱹᱠᱤᱱ, ᱨᱟᱡᱮᱱᱫᱨᱚ ᱵᱟᱹᱵᱩ, ᱨᱟᱢᱫᱷᱚᱱ ᱫᱟ, ᱵᱟᱲᱦᱟ ᱵᱟᱹᱵᱩ, ᱟᱹᱰᱤ ᱱᱟᱯᱟᱭ ᱵᱩᱡᱷᱟᱹᱜ ᱠᱟᱱᱟ᱾ ᱛᱮᱦᱮᱧ ᱟᱵᱚ ᱱᱚᱣᱟ ᱥᱟᱱᱛᱟᱲ ᱮᱢᱯᱞᱚᱭᱤ ᱮᱥᱳᱥᱤᱭᱮᱥᱚᱱ ᱯᱟᱦᱴᱟ ᱠᱷᱚᱱᱟᱜ ᱡᱟᱦᱟᱸ ᱯᱮ ᱚᱱᱟ ᱯᱞᱟᱴᱯᱷᱚᱨᱢ ᱯᱮ ᱛᱮᱭᱟᱨ ᱟᱠᱟᱫ ᱛᱟᱵᱚᱱᱟ, ᱣᱮᱵᱤᱱᱟᱨ ᱯᱮ ᱛᱮᱭᱟᱨ ᱟᱠᱟᱫ ᱛᱟᱵᱚᱱᱟ, ᱚᱱᱟ ᱱᱚᱣᱟ ᱥᱟᱠᱥᱮᱥ ᱟᱠᱟᱱᱟ ᱟᱹᱰᱤ ᱯᱨᱚᱭᱟᱥ ᱛᱮ᱾ ᱥᱩᱱᱤᱞ ᱵᱟᱹᱵᱩ ᱛᱟᱹᱠᱤᱱ ᱚᱱᱟᱛᱮ ᱟᱹᱰᱤ ᱟᱹᱰᱤ ᱥᱟᱨᱦᱟᱣ ᱤᱧ ᱮᱢᱟ ᱠᱤᱱᱟ, ᱥᱩᱱᱤᱞ ᱵᱟᱹᱵᱩ ᱛᱟᱹᱠᱤᱱ ᱥᱟᱶᱛᱮ ᱡᱟᱦᱟᱱᱟᱜ ᱥᱟᱯᱲᱟᱣ ᱨᱮ ᱢᱮᱱᱟᱜ ᱠᱚᱣᱟ᱾ ᱡᱟᱦᱟᱸ ᱜᱮ ᱟᱹᱰᱤ ᱠᱷᱟᱴᱚ ᱢᱟᱪᱷᱟ ᱛᱮᱞᱤᱧ ᱞᱟᱹᱭᱮᱫᱼᱟ ᱞᱤᱧ, ᱛᱮᱦᱮᱧ ᱱᱟᱥᱮᱱᱟᱜ ᱵᱟᱦᱨᱮ ᱨᱮ ᱢᱮᱱᱟᱜ ᱞᱤᱧᱟ, ᱚᱲᱟᱜ ᱥᱮᱴᱮᱨ ᱥᱮᱴᱮᱨ ᱵᱟᱹᱞᱤᱧ ᱥᱮᱴᱮᱨ ᱠᱟᱱᱟ, ᱵᱟᱦᱨᱮ ᱞᱤᱧ ᱫᱩᱲᱩᱵ ᱠᱟᱱᱟ, ᱴᱷᱤᱠ ᱜᱮᱭᱟ᱾ ᱛᱚ ᱱᱟᱦᱟᱜ ᱱᱚᱣᱟ ᱥᱟᱱᱛᱟᱲ ᱮᱢᱯᱞᱚᱭᱤ ᱮᱥᱳᱥᱤᱭᱮᱥᱚᱱ ᱵᱟᱠᱷᱨᱟ ᱛᱮᱢᱟ ᱢᱚᱴᱟᱢᱩᱴᱤ ᱡᱚᱛᱚ ᱦᱚᱲ ᱵᱚᱱ ᱩᱱᱟᱹᱜ ᱱᱟᱥᱮ ᱠᱟᱹᱡ ᱡᱟᱹᱥᱛᱤ ᱫᱷᱟᱨᱟ ᱵᱚᱱ ᱵᱟᱰᱟᱭ ᱜᱮᱭᱟᱵᱚᱱ᱾ ᱛᱚᱵᱮ ᱨᱮᱦᱚᱸ ᱢᱟᱱᱮ ᱥᱟᱱᱛᱟᱲ ᱮᱢᱯᱞᱚᱭᱤ ᱮᱥᱳᱥᱤᱭᱮᱥᱚᱱ ᱫᱚ ᱱᱚᱣᱟ ᱠᱷᱟᱹᱛᱤᱨ ᱛᱮ ᱵᱮᱨᱮᱫ ᱟᱠᱟᱱᱟ, ᱡᱟᱦᱟᱸ ᱠᱷᱟᱹᱛᱤᱨ ᱢᱟᱱᱮ ᱟᱵᱚ ᱡᱮᱛᱮ ᱜᱮ ᱥᱟᱱᱛᱟᱲ ᱮᱢᱯᱞᱚᱭᱤ ᱢᱮᱱᱟᱜ ᱠᱚᱣᱟ ᱟᱵᱚ ᱱᱟᱦᱟᱜ ᱢᱚᱭᱩᱨᱵᱷᱚᱸᱡᱽ ᱨᱮ, ᱥᱟᱶᱛᱮ ᱵᱟᱦᱨᱮ ᱠᱮᱣᱡᱷᱚᱨ ᱠᱚᱦᱚᱸ, ᱵᱟᱞᱮᱥᱚᱨ ᱠᱚ, ᱥᱟᱶᱛᱮ ᱵᱟᱦᱨᱮ ᱠᱚᱨᱮᱱ ᱢᱚᱭᱩᱨᱵᱷᱚᱸᱡᱽ ᱠᱚ ᱵᱟᱦᱨᱮ ᱠᱚ ᱪᱟᱞᱟᱣ ᱠᱟᱱᱟ, ᱚᱱᱠᱟᱱ ᱠᱚ ᱟᱹᱰᱤᱜᱟᱱ ᱢᱮᱢᱵᱟᱨ ᱠᱚ ᱦᱩᱭ ᱠᱟᱱᱟ, ᱵᱟᱲᱦᱟ ᱵᱟᱹᱵᱩ ᱛᱟᱠᱚ ᱚᱱᱟ ᱞᱤᱥᱴ ᱢᱮᱱᱟᱜᱼᱟ᱾ ᱫᱤᱥ ᱦᱩᱫᱤᱥ ᱫᱚ ᱟᱹᱰᱤ ᱢᱟᱨᱟᱝ ᱜᱮᱭᱟ ᱱᱟᱦᱟᱜ᱾ ᱱᱚᱣᱟ 3 ᱥᱮᱨᱢᱟ ᱵᱷᱤᱛᱤᱨ ᱨᱮ 18, 19, 20, ᱛᱮᱦᱮᱧ 20, 21 ᱦᱩᱭᱩᱜ ᱠᱟᱱᱟ, ᱚᱱᱟ ᱵᱷᱤᱛᱤᱨ ᱨᱮ ᱟᱹᱰᱤᱜᱟᱱ, ᱟᱹᱰᱤ ᱦᱚᱲᱟᱜ ᱤᱱᱳᱵᱷᱮᱴᱤᱵᱷ ᱟᱭᱰᱤᱭᱟ ᱛᱮ ᱰᱟᱠᱛᱚᱨ ᱥᱟᱨ ᱠᱚᱛᱮ ᱠᱚ ᱢᱮᱱᱟᱜ ᱠᱚᱣᱟ, ᱢᱟᱥᱴᱚᱨ ᱥᱟᱨ ᱠᱚ ᱢᱮᱱᱟᱜ ᱠᱚᱣᱟ, ᱥᱟᱶᱛᱮ ᱵᱤᱵᱷᱤᱱᱱᱚ ᱰᱤᱯᱟᱨᱴᱢᱮᱱᱴ ᱵᱮᱠ ᱥᱴᱟᱯ ᱢᱮᱱᱟᱜ ᱠᱚᱣᱟ, ᱵᱤᱵᱷᱤᱱᱱᱚ ᱰᱤᱯᱟᱨᱴᱢᱮᱱᱴ ᱡᱚᱛᱚ ᱨᱚᱠᱚᱢ ᱦᱚᱲ ᱜᱮ ᱢᱮᱱᱟᱜ ᱠᱚᱣᱟ ᱱᱟᱦᱟᱜ᱾ ᱛᱚ ᱱᱚᱣᱟ ᱯᱞᱟᱴᱯᱷᱚᱨᱢ ᱨᱮ ᱡᱟᱦᱟᱸ ᱯᱨᱚᱛᱷᱚᱢ ᱛᱚ ᱢᱤᱫᱴᱟᱝ ᱠᱟᱭᱛᱮ ᱦᱩᱭᱱᱟ, ᱟᱵᱚ ᱥᱟᱱᱛᱟᱲ ᱠᱚ ᱵᱷᱤᱛᱤᱨ ᱨᱮ ᱢᱤᱫᱴᱟᱝ ᱩᱯᱨᱩᱢ ᱦᱩᱭ ᱠᱟᱱᱟ, ᱡᱟᱦᱟᱸᱭ ᱠᱤ ᱵᱟᱵᱚᱱ ᱧᱟᱯᱟᱢ ᱛᱟᱦᱮᱸᱫ, ᱵᱟᱵᱚᱱ ᱧᱮᱯᱮᱞ ᱛᱟᱦᱮᱸᱫ, ᱠᱤ ᱢᱚᱴᱟᱢᱩᱴᱤ ᱱᱚᱣᱟ ᱢᱟᱫᱽᱫᱷᱚᱢ ᱛᱮ ᱢᱤᱫᱴᱟᱝ ᱩᱯᱨᱩᱢ ᱦᱩᱭ ᱠᱟᱱᱟ, ᱡᱟᱨ ᱫᱟᱨᱟ ᱠᱤ ᱩᱯᱨᱩᱢ ᱢᱟᱫᱽᱫᱷᱚᱢ ᱛᱮ ᱟᱹᱰᱤᱜᱟᱱ ᱥᱟᱦᱟᱡᱽᱡᱚ ᱥᱚᱦᱚᱡᱳᱜᱽ ᱦᱚᱸ ᱧᱟᱢᱚᱜ ᱠᱟᱱᱟ᱾ ᱟᱯᱮ ᱯᱮ ᱵᱟᱲᱟᱭᱮᱫ ᱛᱟᱵᱚᱱᱟ, ᱥᱟᱱᱟᱢ ᱠᱚᱯᱮ ᱵᱟᱲᱟᱭᱮᱫ, ᱚᱱᱟ ᱵᱤᱥᱛᱟᱨ ᱵᱷᱟᱵᱮ ᱢᱟ ᱵᱟᱝ ᱞᱟᱹᱭᱚᱜ ᱠᱟᱱᱟ, ᱠᱤᱱᱛᱩ ᱱᱚᱣᱟ ᱵᱮᱨᱮᱫ ᱯᱚᱨᱮ ᱡᱚᱛᱚ ᱦᱚᱲ ᱜᱮ ᱠᱤᱪᱷᱩ ᱠᱤᱪᱷᱩ ᱤᱭᱟᱹ ᱵᱚ ᱧᱟᱢ ᱟᱠᱟᱫᱼᱟ, ᱢᱤᱫᱴᱟᱝ ᱫᱤᱞ ᱫᱟᱲᱮ ᱵᱚ ᱧᱟᱢ ᱟᱠᱟᱫᱼᱟ᱾ ᱡᱟᱦᱟᱸ ᱜᱮ ᱢᱟᱱᱮ ᱮᱠᱞᱟ ᱢᱮᱦᱥᱩᱥᱚᱜ ᱠᱟᱱ ᱛᱟᱦᱮᱸᱫ, ᱚᱱᱟ ᱠᱚᱫᱚ ᱮᱠᱞᱟ ᱢᱮᱱᱟᱜ ᱢᱤᱫ ᱞᱮᱠᱟ ᱵᱩᱡᱷᱟᱹᱜ ᱠᱟᱱ ᱛᱟᱦᱮᱸᱫ, ᱵᱟᱡᱟᱨ ᱦᱟᱡᱟᱨ ᱠᱚᱨᱮ ᱞᱮᱠᱟ ᱢᱤᱫ ᱵᱟᱨ ᱦᱚᱲ ᱵᱚ ᱪᱤᱱᱦᱟᱹᱯ ᱠᱷᱟᱡ ᱫᱚ, ᱱᱚᱣᱟ ᱢᱟᱫᱽᱫᱷᱚᱢ ᱛᱮ, ᱱᱚᱣᱟ ᱯᱞᱟᱴᱯᱷᱚᱨᱢ ᱢᱟᱫᱽᱫᱷᱚᱢ ᱛᱮ ᱡᱚᱛᱚ ᱦᱚᱲ ᱵᱚ ᱪᱤᱱᱦᱟᱹᱯ ᱟᱠᱟᱱᱟ ᱠᱚ᱾ ᱥᱟᱶᱛᱮ ᱟᱵᱚ ᱡᱮᱛᱮ ᱡᱮ ᱪᱟᱹᱠᱨᱤᱭᱟᱹ ᱠᱚ ᱢᱮᱱᱟᱜ ᱵᱚᱱᱟ, ᱩᱱᱠᱩᱣᱟᱜ ᱥᱩᱵᱤᱫᱷᱟ ᱚᱥᱩᱵᱤᱫᱷᱟ ᱡᱟᱦᱟᱸ ᱠᱤ ᱨᱟᱢᱫᱷᱚᱱ ᱫᱟ ᱠᱤᱱ ᱞᱟᱹᱭ ᱠᱮᱫᱟ, ᱥᱩᱵᱤᱫᱷᱟ ᱚᱥᱩᱵᱤᱫᱷᱟ ᱢᱮᱱᱟᱜᱼᱟ, ᱚᱱᱟ ᱠᱚᱨᱮᱱᱟᱜ ᱜᱚᱲᱚ ᱥᱚᱯᱚᱦᱚᱫ ᱦᱚᱸ ᱟᱹᱰᱤ ᱜᱟᱱ ᱯᱨᱚᱛᱷᱚᱢ ᱨᱮ ᱫᱤᱞ ᱫᱟᱲᱮ ᱢᱤᱫᱴᱟᱝ ᱠᱚ ᱧᱟᱢ ᱟᱠᱟᱫᱼᱟ᱾ ᱡᱟᱦᱟᱸᱭ ᱜᱮ ᱮᱢᱯᱞᱚᱭ ᱢᱮᱱᱟᱜ ᱠᱚᱣᱟ, ᱠᱤ ᱠᱚᱲᱟ ᱞᱟᱭ ᱠᱤ ᱠᱩᱲᱤ ᱞᱟᱭ, ᱩᱱᱠᱩ ᱠᱚ ᱟᱹᱰᱤ ᱠᱚ ᱫᱤᱞ ᱫᱟᱲᱮ ᱠᱚ ᱧᱟᱢ ᱟᱠᱟᱫ ᱠᱚ᱾ ᱛᱚ ᱡᱟᱦᱟᱸᱭ ᱜᱮ ᱠᱟᱨᱡᱚᱠᱨᱚᱢ ᱢᱟ ᱟᱹᱰᱤ ᱜᱟᱱ ᱜᱮ ᱢᱮᱱᱟᱜᱼᱟ, ᱡᱟᱦᱟᱸ ᱠᱤ ᱨᱟᱡᱮᱱᱫᱨᱚ ᱵᱟᱵᱩ ᱛᱟᱹᱠᱤᱱ ᱞᱟᱹᱭ ᱠᱮᱫᱼᱟ ᱠᱤᱱ, ᱱᱚᱣᱟ ᱟᱵᱚ ᱪᱟᱹᱠᱨᱤᱭᱟᱹ ᱦᱚᱲ ᱟᱵᱚ ᱟᱹᱥᱩᱞᱚᱜ ᱥᱟᱶᱛᱮ ᱟᱵᱚ ᱥᱟᱶᱛᱟ, ᱫᱷᱚᱨᱚᱢ, ᱞᱟᱠᱪᱟᱨ ᱪᱮᱫ ᱞᱮᱠᱟᱛᱮ ᱵᱟᱧᱪᱟᱣ ᱫᱚ, ᱚᱱᱟ ᱢᱟᱫᱽᱫᱷᱚᱢ ᱛᱮ ᱪᱮᱫ ᱞᱮᱠᱟ ᱠᱤᱪᱷᱩ ᱯᱷᱟᱱᱰᱤᱝ ᱠᱚ ᱚᱱᱠᱟ ᱫᱚᱨᱠᱟᱨᱚᱜᱼᱟ, ᱞᱟᱹᱠᱛᱤᱜᱼᱟ, ᱚᱱᱟ ᱠᱚ ᱟᱹᱰᱤ ᱢᱟᱨᱟᱝ ᱢᱟᱨᱟᱝ ᱡᱤᱱᱤᱥ ᱤᱱᱳᱵᱷᱮᱴᱤᱵᱷ ᱟᱭᱰᱤᱭᱟ ᱠᱚ ᱮᱢᱚᱜ ᱠᱟᱱᱟ ᱠᱚ᱾ ᱟᱵᱚ ᱵᱷᱤᱛᱤᱨ ᱨᱮ ᱜᱚᱲᱚ ᱜᱚᱯᱚᱲᱚ ᱠᱟᱛᱮ ᱟᱹᱰᱤ ᱪᱚᱨᱚᱠ ᱢᱤᱫᱴᱟᱝ ᱠᱩᱠᱢᱩ ᱢᱟ ᱛᱮᱭᱟᱨ ᱟᱠᱟᱱ ᱜᱮᱭᱟ, ᱠᱤᱱᱛᱩ ᱱᱚᱜᱼᱚ ᱱᱟ ᱞᱚᱠᱰᱟᱣᱩᱱ ᱠᱷᱟᱹᱛᱤᱨ ᱛᱮ ᱚᱱᱟ ᱠᱚ ᱱᱤᱭᱟᱹ ᱵᱷᱤᱛᱤᱨ ᱜᱮᱯ ᱧᱚᱜ ᱟᱠᱟᱱᱟ᱾ ᱱᱚᱣᱟ ᱡᱤᱱᱤᱥ ᱫᱚ ᱟᱜᱟᱢᱤ ᱫᱤᱱ ᱨᱮ ᱟᱞᱮ ᱵᱷᱟᱹᱵᱤᱭᱮᱫᱼᱟ ᱞᱮ ᱟᱹᱰᱤ ᱪᱚᱨᱚᱠ ᱡᱟᱭᱜᱟ ᱛᱮ ᱥᱮᱱᱚᱜᱼᱟ ᱟᱨ ᱟᱵᱚᱣᱟᱜ ᱥᱟᱶᱛᱟ ᱵᱟᱠᱷᱨᱟ ᱛᱮ, ᱟᱵᱚ ᱥᱟᱱᱛᱟᱲ ᱮᱢᱯᱞᱚᱭᱤ ᱢᱟᱫᱽᱫᱷᱚᱢ ᱛᱮ ᱟᱵᱚ ᱥᱟᱱᱟᱢ ᱛᱮ ᱟᱵᱚᱣᱟᱜ ᱱᱚᱣᱟ ᱥᱟᱶᱛᱟ ᱨᱮ ᱡᱮᱛᱮ ᱯᱨᱚᱠᱟᱨ ᱢᱟᱱᱮ ᱥᱚᱢᱚᱥᱥᱟ ᱠᱚ ᱢᱮᱱᱟᱜᱼᱟ, ᱡᱟᱦᱟᱸ ᱠᱤ ᱰᱟᱠᱛᱚᱨ ᱥᱟᱦᱮᱵ ᱛᱟᱠᱚ ᱠᱚ ᱞᱟᱹᱭᱟ ᱠᱚ, ᱟᱵᱚ ᱵᱤᱵᱷᱤᱱᱱᱚ ᱯᱨᱚᱠᱟᱨ ᱨᱳᱜᱽ ᱟᱡᱟᱨ ᱠᱚ ᱟᱹᱛᱩ ᱫᱤᱥᱚᱢ ᱠᱚᱨᱮ ᱦᱚᱲ ᱵᱟᱠᱚ ᱵᱟᱲᱟᱭ ᱫᱟᱲᱮᱭᱟᱜ ᱠᱟᱱᱟ, ᱩᱱᱠᱩ ᱪᱮᱫ ᱞᱮᱠᱟ ᱠᱚ ᱥᱚᱪᱮᱛᱚᱱ ᱠᱚ ᱟᱵᱚᱨᱮᱱ ᱦᱚᱲ ᱠᱚ, ᱚᱱᱟ ᱠᱚ ᱮᱢᱟᱱ ᱛᱮᱭᱟᱜ ᱯᱟᱲᱦᱟᱣ ᱪᱤᱠᱤ ᱠᱚᱨᱮᱱᱟᱜ ᱟᱹᱰᱤᱜᱟᱱ ᱡᱤᱱᱤᱥ ᱦᱚᱸ ᱢᱮᱱᱟᱜᱼᱟ, ᱱᱚᱣᱟ ᱵᱷᱤᱛᱤᱨ ᱨᱮ ᱟᱹᱰᱤᱜᱟᱱ ᱥᱚᱢᱚᱥᱥᱟ ᱢᱮᱱᱟᱜᱼᱟ, ᱡᱟᱦᱟᱸ ᱠᱤ ᱱᱚᱣᱟ ᱥᱟᱱᱛᱟᱲ ᱮᱢᱯᱞᱚᱭ ᱮᱥᱳᱥᱤᱭᱮᱥᱚᱱ ᱢᱟᱫᱽᱫᱷᱚᱢ ᱛᱮ ᱥᱚᱢᱟᱫᱷᱟᱱ ᱦᱩᱭ ᱫᱟᱲᱮᱭᱟᱜᱼᱟ ᱢᱮᱱᱛᱮ ᱟᱥᱟ ᱟᱹᱰᱤᱜᱟᱱ ᱢᱮᱱᱟᱜᱼᱟ᱾ ᱛᱚ ᱱᱚᱰᱮ ᱚᱱᱟ ᱠᱚᱢ ᱥᱚᱢᱚᱭ ᱵᱷᱤᱛᱤᱨ ᱨᱮ ᱞᱟᱹᱭ ᱵᱟᱝ ᱜᱟᱱᱚᱜ ᱠᱟᱱᱟ, ᱢᱟᱱᱮ ᱟᱹᱰᱤᱜᱟᱱ ᱵᱤᱥᱚᱭ ᱢᱮᱱᱟᱜ ᱜᱮᱭᱟ, ᱛᱚᱛᱷᱟᱯᱤ ᱱᱤᱭᱟᱹ ᱫᱚ ᱟᱹᱰᱤ ᱠᱷᱟᱴᱚ ᱢᱟᱪᱷᱟ ᱛᱤᱧ ᱞᱟᱹᱭ ᱠᱮᱜᱼᱟ᱾ ᱟᱨ ᱟᱜᱟᱢᱤ ᱫᱤᱱ ᱨᱮ ᱱᱤᱥᱪᱤᱛ ᱵᱷᱟᱵᱮ ᱨᱮ ᱱᱚᱣᱟ ᱚᱨᱜᱟᱱᱟᱭᱡᱮᱥᱚᱱ, ᱱᱚᱣᱟ ᱥᱚᱝᱜᱚᱴᱷᱚᱱ, ᱱᱚᱣᱟ ᱥᱤ ᱥᱟᱱᱛᱟᱲ ᱮᱢᱯᱞᱚᱭ ᱮᱥᱳᱥᱤᱭᱮᱥᱚᱱ ᱟᱹᱰᱤ ᱥᱟᱶᱛᱟ ᱵᱟᱠᱷᱨᱟ ᱛᱮ, ᱟᱵᱚ ᱥᱟᱱᱛᱟᱲ ᱵᱚᱭᱦᱟ ᱠᱚ ᱵᱟᱠᱷᱨᱟ ᱛᱮ ᱵᱮᱥ ᱮ ᱠᱟᱹᱢᱤᱭᱟ, ᱱᱤᱥᱪᱚᱭ ᱚᱱᱟ ᱟᱥᱟ ᱢᱮᱱᱟᱜᱼᱟ᱾ ᱟᱨ ᱱᱤᱭᱟᱹ ᱜᱮ ᱥᱟᱱᱟᱢ ᱠᱚ ᱠᱟᱛᱮᱫ ᱟᱹᱞᱤᱧᱟᱜ ᱢᱩᱪᱟᱹᱫ ᱠᱮᱫᱟᱹᱧ᱾ ᱡᱚᱦᱟᱨ ᱜᱮ ᱥᱟᱱᱟᱢ ᱠᱚ, ᱡᱚᱦᱟᱨ᱾ ᱟᱹᱰᱤ ᱟᱹᱰᱤ ᱥᱟᱨᱦᱟᱣ ᱵᱷᱚᱠᱛᱚ ᱪᱚᱨᱚᱱ ᱥᱚᱨᱮᱱ ᱜᱚᱢᱠᱮ ᱛᱟᱹᱠᱤᱱ᱾ ᱟᱫᱚ ᱱᱚᱜᱼᱚᱭ ᱵᱚᱱ ᱧᱮᱞ ᱠᱮᱜᱼᱟ, 2018 ᱠᱷᱚᱱᱟᱜ ᱵᱮᱨᱮᱫ ᱟᱠᱟᱱ ᱡᱟᱦᱟᱸ ᱥᱟᱱᱛᱟᱲ ᱮᱢᱯᱞᱚᱭᱤᱡ ᱮᱥᱳᱥᱤᱭᱮᱥᱚᱱ, ᱟᱫᱚ ᱱᱚᱰᱮ ᱠᱟᱛᱷᱟ ᱨᱟᱠᱟᱵ ᱠᱟᱱᱟ, ᱮᱢᱯᱞᱚᱭᱤᱡ ᱮᱥᱳᱥᱤᱭᱮᱥᱚᱱ ᱵᱮᱱᱟᱣ ᱨᱮᱭᱟᱜ ᱞᱟᱹᱠᱛᱤ ᱪᱮᱫᱟᱜ ᱛᱟᱦᱮᱸ ᱠᱟᱱᱟ? ᱟᱫᱚ ᱱᱚᱣᱟ ᱞᱟᱹᱠᱛᱤ ᱛᱟᱦᱮᱸᱭᱮᱱᱟ, ᱜᱚᱴᱟ ᱯᱟᱲᱟ ᱜᱮ ᱢᱤᱫᱴᱟᱝ ᱥᱮᱢᱞᱮᱫ ᱫᱚ ᱫᱚᱨᱠᱟᱨ ᱠᱟᱱᱟ᱾ ᱱᱚᱝᱠᱟ ᱜᱮ ᱱᱚᱣᱟ ᱫᱚ ᱮᱢᱯᱞᱚᱭᱤᱡ ᱠᱚᱣᱟᱜ ᱥᱮᱢᱞᱮᱫ, ᱪᱟᱹᱠᱨᱤ ᱦᱚᱲᱟᱜ ᱥᱮᱢᱞᱮᱫ ᱠᱟᱱᱟ᱾ ᱩᱱᱠᱩ ᱦᱚᱸ ᱟᱠᱚᱣᱟᱜ ᱵᱤᱵᱷᱤᱱᱱᱚ ᱠᱚᱨᱢᱚ ᱠᱷᱮᱛᱨᱚ ᱨᱮ ᱡᱟᱦᱟᱸ ᱢᱮᱱᱟᱜ ᱠᱚᱣᱟ ᱱᱟᱦᱟᱜ, ᱟᱠᱚᱣᱟᱜ ᱠᱚᱨᱢᱚ ᱠᱷᱮᱛᱨᱚ ᱨᱮᱠᱚ ᱯᱷᱮᱥ ᱮᱜᱼᱟ ᱯᱨᱚᱵᱞᱮᱢ ᱠᱚ, ᱚᱱᱟ ᱠᱚ ᱨᱮᱱᱟᱝ ᱜᱚᱲᱚ ᱜᱚᱯᱚᱲᱚ ᱥᱚᱯᱚᱦᱚᱫ ᱠᱟᱛᱮ ᱡᱟᱦᱟᱸ ᱚᱱᱟ ᱠᱚᱠᱚ ᱥᱮᱴᱮᱞ ᱟᱣᱩᱴ ᱟᱠᱚ, ᱚᱱᱟ ᱵᱟᱠᱷᱨᱟ ᱱᱚᱣᱟ ᱮᱥᱳᱥᱤᱭᱮᱥᱚᱱ ᱫᱚ ᱫᱚᱨᱠᱟᱨ ᱠᱟᱱᱟ᱾ ᱟᱫᱚ ᱱᱚᱜᱼᱚᱭ ᱯᱮ ᱧᱮᱞ ᱠᱮᱫ ᱛᱟᱵᱚᱱᱟ, ᱱᱩᱠᱩ ᱡᱟᱦᱟᱸ ᱠᱚ ᱛᱟᱦᱮᱸ ᱠᱟᱱᱟ ᱱᱚᱣᱟ ᱮᱢᱯᱞᱚᱭᱤᱡ ᱮᱥᱳᱥᱤᱭᱮᱥᱚᱱ ᱨᱮ, ᱡᱟᱦᱟᱸ ᱜᱮ ᱮᱠᱡᱤᱠᱤᱭᱩᱴᱤᱵᱷ ᱵᱚᱰᱤ ᱢᱮᱢᱵᱟᱨᱥ, ᱩᱱᱠᱩ ᱟᱯᱮ ᱥᱟᱶ ᱨᱮ, ᱟᱯᱮ ᱛᱟᱞᱟ ᱛᱮᱧ ᱟᱹᱜᱩ ᱞᱮᱫ ᱠᱚ ᱛᱟᱦᱮᱸᱫ, ᱩᱱᱠᱩᱣᱟᱜ ᱢᱚᱪᱟ ᱠᱷᱚᱱ ᱯᱮ ᱟᱸᱡᱚᱢ ᱠᱮᱜᱼᱟ ᱱᱚᱣᱟ ᱵᱮᱨᱮᱫ ᱨᱮᱭᱟᱝ ᱦᱩᱫᱤᱥ ᱟᱨ ᱫᱤᱥᱟᱹ ᱠᱚ᱾ ᱟᱫᱚ ᱱᱚᱣᱟ ᱯᱚᱨᱮ ᱱᱟᱦᱟᱜ ᱱᱟᱥᱮᱱᱟᱜ ᱵᱨᱮᱠ ᱦᱤᱡᱩᱜᱼᱟ᱾ ᱚᱱᱟ ᱵᱨᱮᱠ ᱧᱚᱜ ᱠᱟᱛᱮ, 2-3 ᱢᱤᱱᱤᱴ ᱵᱨᱮᱠ ᱠᱟᱛᱮ, ᱱᱚᱣᱟ ᱛᱟᱭᱚᱢ ᱫᱚ ᱯᱷᱟᱥᱴ ᱥᱮᱥᱚᱱ ᱪᱟᱹᱞᱩᱜᱼᱟ ᱱᱟᱦᱟᱜ᱾ ᱚᱱᱟᱨᱮ ᱥᱯᱤᱠᱟᱨ ᱠᱚ ᱛᱟᱦᱮᱱᱟ ᱟᱨ ᱚᱱᱟ ᱴᱚᱯᱤᱠ ᱛᱟᱦᱮᱱᱟ, ᱯᱷᱟᱥᱴ ᱥᱮᱥᱚᱱ ᱨᱮ ᱴᱚᱯᱤᱠ ᱛᱟᱦᱮᱱᱟ ᱡᱮ ᱟᱵᱚ ᱦᱚᱲ ᱠᱚᱣᱟᱜ ᱤᱠᱳᱱᱚᱢᱤᱠᱟᱞᱤ ᱟᱯᱞᱤᱯᱷᱴᱢᱮᱱᱴ ᱪᱮᱫ ᱞᱮᱠᱟᱨᱮ ᱦᱩᱭᱩᱜᱼᱟ, ᱟᱵᱚ ᱥᱟᱱᱛᱟᱲ, ᱟᱵᱚ ᱟᱹᱫᱤᱵᱟᱹᱥᱤ ᱦᱚᱲ ᱠᱚᱣᱟᱜ ᱪᱮᱫ ᱞᱮᱠᱟᱨᱮ ᱤᱠᱳᱱᱚᱢᱤᱠ ᱟᱵᱚ ᱰᱮᱵᱷᱞᱚᱯ ᱟᱵᱚ, ᱚᱱᱟ ᱵᱤᱥᱚᱭ ᱛᱮ ᱱᱟᱦᱟᱜ ᱨᱚᱲ ᱟᱹᱠᱤᱱ ᱢᱤᱥᱴᱟᱨ ᱢᱚᱫᱚᱱ ᱢᱳᱦᱚᱱ ᱢᱟᱹᱡᱷᱤ ᱜᱚᱢᱠᱮ ᱛᱟᱹᱠᱤᱱ, ᱚᱱᱟ ᱥᱟᱶᱛᱮ ᱠᱤᱱ ᱨᱚᱲᱟ ᱢᱤᱥᱴᱟᱨ ᱚᱡᱚᱭ ᱠᱩᱢᱟᱨ ᱢᱟᱱᱰᱤ ᱜᱚᱢᱠᱮ ᱛᱟᱹᱠᱤᱱ᱾ ᱤᱱᱟᱹ ᱛᱟᱭᱚᱢ ᱟᱨ ᱢᱤᱫᱴᱟᱝ ᱴᱚᱯᱤᱠ ᱛᱟᱦᱮᱱᱟ, ᱚᱱᱟ ᱫᱚ ᱩᱭᱢᱮᱱ ᱦᱟᱨᱟᱥᱢᱮᱱᱴ᱾ ᱟᱵᱚ ᱱᱟᱦᱟᱜ ᱠᱩᱲᱤ ᱠᱚ ᱡᱟᱦᱟᱸ ᱠᱚ ᱪᱟᱹᱠᱨᱤ ᱠᱟᱱᱟ ᱠᱚ, ᱩᱱᱠᱩᱣᱟᱜ ᱟᱠᱚᱣᱟᱜ ᱠᱟᱹᱢᱤ ᱡᱟᱭᱜᱟ ᱨᱮ, ᱟᱠᱚᱣᱟᱜ ᱪᱟᱹᱠᱨᱤ ᱡᱟᱭᱜᱟ ᱨᱮ, ᱚᱯᱷᱤᱥ ᱠᱚᱨᱮ ᱡᱟᱦᱟᱸ ᱠᱚ ᱦᱟᱨᱟᱥᱢᱮᱱᱴᱚᱜ ᱠᱟᱱᱟ ᱠᱚ, ᱟᱫᱚ ᱚᱱᱟ ᱵᱟᱠᱷᱨᱟ ᱠᱷᱚᱱᱟᱜ ᱵᱷᱟᱨᱚᱛᱤ ᱴᱩᱰᱩ, ᱢᱟᱹᱭ ᱵᱷᱟᱨᱚᱛᱤ ᱴᱩᱰᱩ ᱱᱟᱦᱟᱜ ᱠᱤᱱ ᱞᱟᱹᱭ ᱟᱸᱡᱚᱢ ᱟᱵᱚᱱᱟ ᱪᱮᱫ ᱪᱮᱫ ᱯᱨᱚᱵᱞᱮᱢ ᱠᱚ ᱯᱷᱮᱥᱚᱜ ᱠᱟᱱᱟ᱾ ᱟᱫᱚ ᱚᱱᱟ ᱫᱚ ᱱᱟᱦᱟᱜ ᱠᱤᱱ ᱦᱳᱥᱴᱟ ᱰᱚᱠᱴᱚᱨ ᱢᱟᱭᱟ ᱢᱟᱹᱡᱷᱤ ᱜᱚᱢᱠᱮ ᱛᱟᱹᱠᱤᱱ᱾ ᱩᱱᱠᱤᱱ ᱱᱟᱦᱟᱜ ᱚᱱᱟ ᱯᱷᱟᱥᱴ ᱥᱮᱥᱚᱱ ᱫᱚᱠᱤᱱ ᱦᱳᱥᱴᱟ᱾ ᱛᱮᱦᱮᱧ ᱡᱟᱦᱟᱸ ᱜᱮ ᱧᱮᱧᱮᱞᱤᱭᱟᱹ ᱵᱚᱭᱦᱟ ᱢᱮᱱᱟᱜ ᱵᱚᱱᱟ, ᱱᱚᱜᱼᱚᱭ ᱵᱚᱱ ᱧᱮᱞ ᱠᱮᱫ ᱫᱚ ᱱᱚᱣᱟ ᱥᱤ ᱨᱮᱱ ᱫᱤᱥ ᱦᱩᱫᱤᱥ ᱵᱟᱰᱟᱭ ᱠᱮᱜᱼᱟ ᱵᱚ᱾ ᱟᱨ ᱱᱚᱣᱟ ᱠᱩᱠᱢᱩ ᱤᱫᱤ ᱠᱟᱛᱮ ᱜᱮ ᱟᱨ ᱵᱟᱹᱠᱤ ᱡᱟᱦᱟᱸ ᱮᱢᱯᱞᱚᱭᱤᱡᱽ ᱠᱚ ᱡᱮ ᱢᱮᱱᱟᱜ ᱠᱚ ᱛᱟᱵᱚᱱᱟ, ᱡᱟᱦᱟᱸᱭ ᱠᱚ ᱧᱮᱧᱮᱞ ᱠᱟᱱᱟ ᱠᱚ ᱟᱵᱚ ᱱᱟᱦᱟᱜ ᱱᱤᱛᱚᱝ ᱞᱟᱭᱤᱵᱷ ᱠᱚ ᱧᱮᱞᱮᱫ ᱵᱚᱱᱟ, ᱩᱱᱠᱩ ᱠᱚ ᱵᱟᱲᱟᱭ ᱫᱚᱦᱚ ᱠᱟᱜ ᱢᱟ ᱡᱮ ᱱᱚᱣᱟ ᱨᱮᱱ ᱟᱜᱟᱢ ᱠᱩᱠᱢᱩ ᱫᱚ ᱟᱹᱰᱤ ᱛᱮᱫ ᱱᱟᱯᱟᱭ ᱜᱮᱭᱟ᱾ ᱨᱟᱡᱮᱱᱫᱨᱚ ᱢᱟᱱᱰᱤ ᱜᱚᱢᱠᱮ ᱛᱟᱹᱠᱤᱱ ᱠᱤᱱ ᱞᱟᱹᱭ ᱠᱮᱫ ᱞᱮᱠᱟ, ᱟᱵᱚ ᱫᱚ ᱱᱤᱛᱚᱝ ᱫᱚ ᱫᱟᱲᱮ ᱠᱮᱴᱮᱡ ᱦᱚᱲ ᱠᱟᱱᱟ ᱵᱚ᱾ ᱟᱹᱠᱤᱞ ᱫᱚ ᱯᱟᱞᱮ ᱠᱤᱪᱷᱤ ᱵᱚ ᱟᱨᱡᱟᱣ ᱟᱠᱟᱜᱼᱟ, ᱚᱱᱟ ᱟᱹᱠᱤᱞ ᱜᱮ ᱱᱤᱛᱚᱝ ᱫᱚ ᱟᱵᱚ ᱥᱟᱶᱛᱟ ᱞᱟᱹᱜᱤᱫ ᱵᱚ ᱠᱤᱪᱷᱤ ᱠᱟᱹᱢᱤ ᱨᱮᱵᱚ ᱞᱟᱜᱟᱣᱟ᱾ ᱡᱟᱹᱛᱤ, ᱫᱷᱚᱨᱚᱢ, ᱦᱟᱥᱟ, ᱵᱷᱟᱥᱟ, ᱠᱟᱛᱷᱟ ᱦᱩᱭᱮᱱ, ᱡᱟᱦᱟᱱᱟᱜ ᱜᱮ ᱟᱵᱚᱣᱟᱜ ᱥᱟᱶᱛᱟ ᱵᱟᱠᱷᱨᱟ ᱦᱩᱭᱮᱱ, ᱚᱱᱟ ᱞᱟᱹᱜᱤᱫ ᱜᱚᱲᱚ ᱠᱷᱟᱱ ᱫᱚ ᱢᱤᱫᱴᱟᱝ ᱯᱩᱭᱥᱟᱹ ᱨᱮᱭᱟᱝ ᱢᱤᱫᱴᱟᱝ ᱜᱚᱲᱚ ᱫᱚ ᱟᱹᱰᱤ ᱢᱟᱨᱟᱝ ᱡᱤᱱᱤᱥ ᱠᱟᱱᱟ᱾ ᱟᱫᱚ ᱚᱱᱟ ᱫᱚ ᱟᱞᱮ ᱱᱟᱦᱟᱜ ᱞᱮ ᱵᱮᱱᱟᱣ ᱤᱫᱤᱭᱮᱫ ᱛᱟᱵᱚᱱᱟ᱾ ᱟᱨ ᱡᱟᱦᱟᱸ ᱨᱮᱜᱮ ᱚᱱᱟ ᱯᱩᱭᱥᱟᱹ ᱠᱷᱮᱞᱟᱣ ᱨᱮᱭᱟᱝ ᱛᱟᱠ ᱥᱮᱴᱮᱨᱚᱜᱼᱟ, ᱡᱟᱹᱛᱤ ᱫᱷᱚᱨᱚᱢ ᱵᱟᱠᱷᱨᱟ ᱦᱩᱭᱮᱱ ᱠᱤ ᱥᱟᱶᱛᱟ ᱠᱟᱹᱢᱤ ᱵᱟᱠᱷᱨᱟ ᱦᱩᱭᱮᱱ, ᱩᱱ ᱡᱚᱦᱚᱜ ᱩᱱᱠᱩ ᱡᱟᱦᱟᱸᱭ ᱜᱮ ᱱᱟᱦᱟᱜ ᱠᱚ ᱠᱟᱹᱢᱤ ᱠᱟᱱ, ᱟᱵᱚ ᱥᱟᱶᱛᱟ ᱨᱮᱱ ᱦᱚᱲ ᱜᱮ ᱚᱱᱟ ᱠᱚ ᱞᱟᱹᱜᱤᱫ ᱠᱚ ᱠᱟᱹᱢᱤ ᱠᱟᱱ, ᱩᱱᱠᱩ ᱥᱟᱞᱟᱜ ᱥᱟᱹᱜᱟᱹᱭ ᱫᱚᱦᱚ ᱠᱟᱛᱮ, ᱩᱱᱠᱩ ᱡᱩᱫᱤ ᱟᱞᱮ ᱠᱚ ᱥᱟᱞᱟᱜ, ᱟᱵᱚ ᱠᱚ ᱥᱟᱞᱟᱜ ᱥᱟᱹᱜᱟᱹᱭ ᱠᱚ ᱫᱚᱦᱚᱭᱮᱫᱼᱟ, ᱮᱱᱠᱷᱟᱱ ᱚᱱᱠᱟᱱ ᱠᱟᱹᱢᱤ ᱨᱮ ᱱᱤᱦᱟᱹᱛᱤ ᱜᱚᱲᱚ ᱜᱚᱯᱚᱲᱚ ᱦᱩᱭᱩᱜᱼᱟ᱾ ᱟᱫᱚ ᱢᱟ, ᱧᱮᱧᱮᱞᱤᱭᱟᱹ ᱵᱚᱭᱦᱟ ᱠᱚ ᱟᱨ ᱡᱟᱦᱟᱸ ᱜᱮ ᱮᱢᱯᱞᱚᱭᱤᱡᱽ ᱠᱚ ᱢᱮᱱᱟᱜ ᱠᱚ ᱛᱟᱵᱚᱱ, ᱱᱤᱭᱟᱹ ᱥᱮᱥᱚᱱ ᱱᱤᱛᱚᱝ ᱫᱚ ᱱᱟᱦᱟᱜ ᱱᱚᱰᱮ ᱱᱟᱥᱮᱱᱟᱜ ᱠᱮᱪᱮᱫᱚᱜ ᱠᱟᱱᱟ᱾ ᱟᱨ ᱱᱚᱣᱟ ᱥᱟᱞᱟᱜ ᱟᱨ 3-4 ᱢᱤᱱᱤᱴ ᱯᱚᱨᱮ ᱠᱷᱟᱱ ᱜᱮ ᱦᱟᱹᱱᱠᱩ ᱡᱟᱦᱟᱸ ᱠᱚ ᱥᱯᱤᱠᱟᱨ ᱠᱚ, ᱡᱟᱦᱟᱱᱟᱜ ᱟᱵᱚᱨᱮᱱ ᱢᱮᱢᱮᱱ ᱵᱟᱠᱷᱨᱟ ᱠᱚ ᱦᱚᱦᱚ ᱟᱠᱟᱱ ᱫᱚ, ᱩᱱᱠᱩ ᱥᱟᱶᱛᱮ ᱰᱚᱠᱴᱚᱨ ᱢᱟᱭᱟ ᱢᱟᱹᱡᱷᱤ ᱜᱚᱢᱠᱮ ᱛᱟᱹᱠᱤᱱ ᱠᱤᱱ ᱦᱤᱡᱩᱜᱼᱟ, ᱥᱟᱶᱛᱮ ᱤᱧ ᱦᱚᱸ ᱱᱟᱜ, ᱥᱩᱱᱤᱞ ᱠᱩᱢᱟᱨ ᱴᱩᱰᱩ, ᱤᱧ ᱦᱚᱸ ᱱᱟᱜ ᱤᱧ ᱛᱟᱦᱮᱱ ᱜᱮ ᱛᱟᱵᱚᱱᱟ᱾ ᱟᱫᱚ ᱱᱤᱛᱚᱜ ᱞᱟᱹᱜᱤᱫ ᱛᱮᱫᱚ ᱥᱤ ᱨᱤᱱ ᱡᱟᱦᱟᱸ ᱜᱮ ᱮᱠᱡᱤᱠᱤᱭᱩᱴᱤᱵᱷ ᱵᱚᱰᱤ ᱢᱮᱢᱵᱟᱨᱥ ᱠᱚ, ᱟᱯᱮ ᱠᱚ ᱥᱟᱶᱛᱮ ᱱᱤᱛᱚᱝ ᱫᱚ ᱡᱚᱛᱚ ᱜᱮ ᱵᱤᱫᱟᱹᱭ ᱵᱚ ᱦᱟᱛᱟᱣᱮᱫᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱡᱚᱦᱟᱨ, ᱡᱚᱦᱟᱨ, ᱡᱚᱦᱟᱨ᱾ ᱡᱚᱦᱟᱨ᱾ ᱡᱚᱦᱟᱨ᱾